ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱟᱹᱨᱫᱤ ᱢᱟᱦᱟ, ᱪᱟᱹᱛ ᱵᱚᱸᱜᱟ ᱨᱮᱭᱟᱜ 28 ᱢᱟᱹᱦᱤᱛ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱞᱟᱹᱭᱫᱟᱭ ᱥᱩᱛᱞᱟᱞ ᱥᱚᱨᱮᱱ᱾ ᱡᱟᱹᱛᱤᱭᱟᱹᱨᱤ ᱥᱩᱨᱩᱠᱷᱤᱭᱟᱹᱣᱟᱱ ᱮᱸᱜᱟᱛ ᱢᱟᱦᱟ ᱫᱚ ᱪᱮᱸᱜᱷᱟᱜ ᱨᱮᱱᱟᱜ ᱢᱤᱫ ᱢᱟᱦᱟ ᱢᱟᱹᱦᱤᱛ᱾ ᱡᱟᱣ ᱥᱮᱨᱢᱟ ᱜᱮ 11 ᱮᱯᱨᱤᱞ ᱦᱤᱞᱚᱜ ᱡᱟᱹᱛᱤᱭᱟᱹᱨᱤ ᱥᱩᱨᱩᱠᱷᱤᱭᱟᱹᱣᱟᱱ ᱮᱸᱜᱟᱛ ᱢᱟᱦᱟ ᱫᱚ ᱯᱟᱞᱟᱣ ᱦᱤᱡᱩᱜ ᱠᱟᱱᱟ᱾ ᱦᱟᱢᱟᱞ ᱦᱚᱲᱢᱚ ᱟᱠᱟᱱ ᱛᱤᱨᱞᱟᱹ ᱠᱚᱣᱟᱜ ᱥᱟᱶᱟᱨ ᱥᱮᱵᱟ, ᱟᱣᱥᱟᱱᱚᱜ ᱚᱠᱛᱮ ᱡᱤᱣᱤ ᱱᱟᱥᱟᱣ ᱠᱚᱢ ᱠᱟᱜ ᱟᱨ ᱥᱤᱥᱩ ᱵᱟᱞᱚᱠ ᱠᱚᱣᱟᱜ ᱱᱟᱭ ᱱᱟᱯᱟᱭ ᱛᱮ ᱚᱢᱚᱱᱚᱜ ᱞᱤᱪᱤᱛ ᱠᱟᱜ ᱞᱟᱹᱜᱤᱫ ᱛᱮᱜᱮ ᱱᱤᱭᱟᱹ ᱢᱟᱦᱟ ᱫᱚ ᱯᱟᱞᱟᱣ ᱦᱤᱡᱩᱜ ᱠᱟᱱᱟ᱾ ᱛᱮᱦᱮᱧᱟᱜ ᱫᱤᱱ ᱜᱮ 1997 ᱥᱟᱹᱦᱤᱛ ᱨᱮ ᱵᱷᱟᱨᱚᱛ ᱥᱚᱨᱠᱟᱨ ᱫᱚ ᱯᱳᱭᱞᱳ ᱡᱟᱹᱛᱤᱭᱟᱹᱨᱤ ᱥᱩᱨᱩᱠᱷᱤᱭᱟᱹᱣᱟᱱ ᱮᱸᱜᱟᱛ ᱢᱟᱦᱟ, ᱢᱮᱱᱫᱚ ᱱᱮᱥᱱᱟᱞ ᱥᱮᱯᱷ ᱢᱟᱫᱟᱨᱦᱩᱰ ᱰᱮ ᱢᱮᱱᱛᱮ ᱯᱟᱞᱟᱣ ᱨᱮᱱᱟᱜ ᱮ ᱴᱷᱟᱲᱚ ᱜᱚᱴᱟ ᱞᱮᱫᱟ᱾ ᱱᱤᱭᱟᱹ ᱢᱟᱦᱟ ᱨᱮᱱᱟᱜ ᱞᱟᱹᱠ ᱟᱨ ᱡᱚᱥ ᱠᱚᱫᱚ ᱛᱟᱦᱮᱸ ᱠᱟᱱᱟ ᱜᱤᱫᱽᱨᱟᱹ ᱡᱟᱱᱟᱢᱚᱜ ᱢᱟᱲᱟᱝ, ᱜᱤᱫᱽᱨᱟᱹ ᱡᱟᱱᱟᱢᱚᱜ ᱚᱠᱛᱮ ᱟᱨ ᱜᱤᱫᱽᱨᱟᱹ ᱡᱟᱱᱟᱢᱮᱱ ᱛᱟᱭᱱᱚᱢ ᱮᱸᱜᱟᱛ ᱠᱚᱣᱟᱜ ᱡᱚᱛᱚᱱ ᱡᱚᱜᱟᱣ ᱵᱟᱵᱚᱛ ᱡᱟᱜᱟᱨᱱᱟ ᱵᱟᱹᱰ ᱠᱟᱜ᱾ ᱡᱚᱥ ᱫᱚ ᱛᱟᱦᱮᱸ ᱠᱟᱱᱟ ᱦᱟᱢᱟᱞ ᱦᱚᱲᱢᱚ ᱟᱭᱳ ᱠᱚᱣᱟᱜ ᱡᱟᱣᱜᱮ ᱪᱮᱠᱟᱯ ᱞᱟᱹᱜᱤᱫ ᱛᱮ ᱠᱟᱹᱢᱤ ᱠᱚ ᱞᱟᱦᱟ ᱤᱫᱤ ᱟᱨ ᱪᱮᱸᱜᱷᱟᱣᱱᱟ ᱵᱟᱹᱲᱛᱤ᱾ ᱜᱚᱜᱚ ᱠᱚᱣᱟᱜ ᱡᱤᱣᱤ ᱱᱟᱥᱚᱜ ᱠᱚᱢ ᱠᱟᱜ ᱞᱟᱹᱜᱤᱫ ᱛᱮ ᱥᱚᱨᱠᱟᱨᱤ ᱟᱨ ᱵᱮᱥᱚᱨᱠᱟᱨᱤ ᱠᱟᱹᱢᱤᱦᱚᱨᱟ ᱠᱚ ᱢᱩᱫᱽᱨᱮ ᱢᱚᱡᱽ ᱥᱟᱹᱜᱟᱹᱭ ᱛᱚᱞ ᱩᱨᱤᱡ ᱠᱟᱜ᱾ ᱟᱨ ᱡᱚᱥ ᱫᱚ ᱛᱟᱦᱮᱸ ᱠᱟᱱᱟ ᱢᱚᱡᱽ ᱥᱟᱶᱟᱨᱟᱱ, ᱱᱤᱯᱷᱩᱴ ᱟᱨ ᱠᱮᱴᱮᱡ ᱥᱤᱥᱩ ᱠᱚ ᱩᱭᱩᱜᱚᱜ ᱢᱟ, ᱱᱤᱭᱟᱹ ᱱᱤᱪᱤᱛ ᱠᱟᱜ᱾ ᱵᱷᱟᱨᱚᱛ ᱫᱤᱥᱚᱢ ᱨᱮ ᱮᱸᱜᱟᱛ ᱠᱚᱣᱟᱜ ᱡᱤᱣᱤ ᱵᱟᱹᱛᱤ ᱤᱬᱤᱡᱚᱜ ᱨᱮᱱᱟᱜ ᱞᱮᱠᱷᱟ ᱱᱤᱛ ᱦᱚᱸ ᱵᱷᱟᱵᱽᱱᱟ ᱞᱮᱠᱟᱱᱟᱜ ᱜᱮ ᱵᱟᱹᱲᱛᱤ ᱜᱮᱭᱟ᱾ ᱡᱟᱣ ᱥᱮᱨᱢᱟ ᱜᱮ ᱵᱟᱝ ᱨᱮᱦᱚᱸ 45,000 ᱡᱚᱱᱟ ᱦᱟᱢᱟᱞ ᱦᱚᱲᱢᱚ ᱛᱤᱨᱞᱟᱹ ᱠᱚ ᱟᱣᱥᱟᱱᱚᱜ ᱚᱠᱛᱮ ᱡᱤᱣᱤ ᱠᱚ ᱟᱞᱟᱭ ᱜᱤᱰᱤ ᱠᱟᱜ ᱠᱟᱱᱟ᱾ ᱚᱱᱟᱛᱮ ᱦᱟᱢᱟᱞ ᱦᱚᱲᱢᱚ ᱟᱠᱟᱱ ᱟᱭᱳ ᱠᱚᱣᱟᱜ ᱦᱚᱲᱢᱚ ᱥᱟᱶᱟᱨ ᱡᱚᱛᱚᱱ ᱡᱚᱜᱟᱣ ᱟᱨ ᱥᱮᱵᱟ ᱠᱟᱹᱢᱤ ᱞᱟᱹᱜᱤᱫ ᱛᱮ ᱟᱨᱦᱚᱸ ᱪᱮᱴᱷᱟᱜ ᱦᱩᱭᱩᱜ ᱛᱟᱵᱚᱱᱟ᱾ ᱡᱟᱣᱜᱮ ᱥᱟᱶᱟᱨ ᱵᱤᱰᱟᱹᱣ ᱢᱮᱱᱫᱚ ᱪᱮᱠᱟᱯ ᱞᱟᱹᱜᱤᱫ ᱰᱟᱠᱛᱚᱨ ᱟᱨ ᱵᱟᱝ ᱦᱟᱥᱯᱟᱛᱟᱞ ᱨᱮ ᱥᱮᱴᱮᱨᱚᱜ ᱦᱩᱭᱩᱜ ᱛᱟᱵᱚᱱᱟ᱾ ᱯᱩᱥᱴᱤᱣᱟᱱᱟᱜ ᱡᱚᱢᱟᱜ ᱠᱚ ᱡᱚᱢ ᱨᱮᱱᱟᱜ ᱵᱚᱱᱫᱮᱡ ᱦᱩᱭᱩᱜᱼᱟ᱾ ᱟᱣᱥᱟᱱᱚᱜ ᱞᱟᱹᱜᱤᱫ ᱛᱮ ᱱᱤᱦᱟᱹᱛ ᱜᱮ ᱱᱟᱯᱟᱭ ᱟᱨ ᱥᱩᱨᱩᱠᱷᱤᱭᱟᱹᱣᱟᱱ ᱛᱟᱞᱢᱟ ᱠᱚᱨᱮ ᱥᱮᱴᱮᱨᱚᱜ ᱞᱟᱜᱟᱣ ᱵᱚᱱᱟ᱾ ᱮᱸᱜᱟᱛ ᱟᱨ ᱜᱤᱫᱽᱨᱟᱹ ᱥᱟᱶᱟᱨ ᱞᱟᱹᱜᱤᱫ ᱥᱚᱯᱲᱟᱣ ᱟᱠᱟᱱ ᱥᱚᱨᱠᱟᱨᱤ ᱟᱨ ᱵᱮᱥᱚᱨᱠᱟᱨᱤ ᱠᱟᱹᱢᱤᱦᱚᱨᱟ ᱠᱚᱨᱮ ᱥᱮᱞᱮᱫᱚᱜ ᱞᱟᱜᱟᱣ ᱵᱚᱱᱟ᱾ ᱱᱚᱝᱠᱟᱱ ᱢᱟᱦᱟ ᱨᱮ ᱵᱷᱤᱱᱟᱹ ᱵᱷᱤᱱᱟᱹ ᱠᱟᱹᱢᱤᱦᱚᱨᱟ ᱛᱟᱞᱟᱛᱮ ᱪᱮᱸᱜᱷᱟᱣᱱᱟ ᱵᱟᱹᱲᱛᱤ ᱞᱟᱹᱜᱤᱫ ᱥᱮᱢᱤᱱᱟᱨ, ᱣᱟᱨᱠᱥᱚᱯ, ᱢᱤᱪᱷᱤᱞ ᱟᱨ ᱥᱟᱶᱟᱨ ᱞᱟᱹᱭᱛᱮ ᱚᱨᱟᱢᱚᱜ ᱠᱟᱱ ᱥᱟᱯᱲᱟᱣᱱᱟ ᱛᱟᱞᱟᱛᱮ ᱡᱟᱹᱛᱤᱭᱟᱹᱨᱤ ᱥᱩᱨᱩᱠᱷᱤᱭᱟᱹ ᱮᱸᱜᱟᱛ ᱢᱟᱦᱟ ᱫᱚ ᱮᱠᱷᱮᱱ ᱢᱤᱫ ᱢᱟᱦᱟ ᱥᱩᱢᱩᱝ ᱢᱮᱱᱛᱮ ᱫᱚ ᱵᱟᱝᱟ, ᱟᱵᱚᱣᱟᱜ ᱢᱤᱫ ᱠᱤᱨᱭᱟᱹ ᱢᱮᱱᱛᱮ ᱜᱮ ᱞᱮᱠᱷᱟ ᱠᱚᱜ ᱢᱟ ᱵᱟᱲᱮ᱾ ᱛᱮᱦᱮᱧᱟᱜ ᱠᱟᱛᱷᱟ ᱯᱮ ᱟᱸᱡᱚᱢ ᱠᱮᱫ ᱛᱟᱵᱚᱱᱟ, ᱞᱟᱹᱭ ᱠᱮᱫᱟᱭ ᱥᱩᱛᱞᱟᱞ ᱥᱚᱨᱮᱱ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮᱫ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮᱫ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱟᱫᱟ ᱡᱮ ᱵᱷᱟᱨᱚᱛ ᱟᱨ ᱪᱤᱱ ᱫᱤᱥᱚᱢ ᱛᱟᱞᱟᱨᱮ ᱨᱤᱦᱤᱴ ᱱᱤᱨᱟᱹᱭ ᱥᱟᱹᱜᱟᱹᱭ ᱮᱠᱮᱱ ᱚᱱᱟᱠᱤᱱ ᱫᱤᱥᱚᱢ ᱥᱩᱢᱩᱝ ᱫᱚ ᱵᱟᱝᱟ, ᱡᱮᱜᱮᱛᱟᱹᱨᱤ ᱨᱮ ᱱᱤᱨᱟᱹᱭ ᱥᱮ ᱥᱟᱱᱛᱤ ᱵᱟᱹᱡᱟᱹᱭ ᱞᱟᱹᱜᱤᱫ ᱦᱚᱸ ᱟᱹᱰᱤ ᱛᱮᱫ ᱜᱮ ᱡᱟᱹᱨᱩᱲᱟ᱾ ᱢᱟᱨᱠᱤᱱ ᱫᱤᱥᱚᱢ ᱠᱷᱚᱱ ᱩᱪᱷᱟᱹᱱᱚᱜ ᱢᱤᱫ ᱠᱷᱚᱵᱚᱨ ᱠᱟᱜᱚᱡᱽ ᱯᱟᱦᱴᱟ ᱠᱷᱚᱱ ᱠᱷᱚᱵᱚᱨᱤᱭᱟᱹ ᱜᱟᱶᱛᱟᱣᱟᱜ ᱠᱩᱠᱞᱤ ᱨᱮᱭᱟᱜ ᱛᱮᱞᱟᱨᱮ ᱢᱟᱱᱚᱛᱟᱱ ᱢᱳᱫᱤ ᱫᱚ ᱵᱷᱟᱨᱚᱛ ᱟᱨ ᱪᱤᱱ ᱫᱤᱥᱚᱢ ᱠᱤᱱ ᱛᱟᱞᱟ ᱨᱮᱭᱟᱜ ᱥᱤᱢᱟᱹ ᱟᱲᱮ ᱟᱨ ᱫᱳᱜ ᱫᱟᱨᱟᱢ ᱯᱷᱟᱹᱫ ᱠᱚᱣᱟᱜ ᱟᱱᱟᱴ ᱠᱚᱫᱚ ᱮᱠᱮᱱ ᱜᱟᱯᱟᱞᱢᱟᱨᱟᱣ ᱛᱟᱞᱟ ᱛᱮᱜᱮ ᱥᱚᱞᱦᱮ ᱜᱟᱱᱚᱜᱼᱟ ᱢᱮᱱᱛᱮᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱳᱭᱞᱳ ᱟᱨ ᱫᱚᱥᱟᱨ ᱠᱷᱮᱯ ᱞᱳᱠᱥᱚᱵᱷᱟ ᱵᱟᱪᱷᱱᱟᱣ ᱫᱤᱥᱟᱹ ᱛᱮᱦᱮᱧ ᱩᱛᱛᱚᱨᱟᱠᱷᱚᱸᱰ ᱨᱮᱱᱟᱜ ᱨᱤᱥᱤᱠᱮᱥ ᱨᱮ ᱢᱤᱫ ᱵᱟᱪᱷᱱᱟᱣ ᱟᱱᱟᱜ ᱡᱚᱢᱮᱞᱟᱭ ᱨᱮ ᱥᱮᱞᱮᱫ ᱞᱮᱱᱟ᱾ ᱚᱸᱰᱮ ᱢᱟᱱᱚᱛᱟᱱ ᱢᱳᱫᱤ ᱫᱚ ᱟᱡᱟᱜ ᱞᱮᱠᱪᱟᱨ ᱨᱮ ᱢᱮᱱ ᱟᱠᱟᱫᱟ ᱡᱮ ᱠᱮᱱᱫᱨᱚ ᱨᱮᱱ ᱵᱤᱡᱮᱯᱤ ᱥᱚᱨᱠᱟᱨ ᱫᱤᱥᱚᱢ ᱨᱮᱱ ᱫᱳᱜ ᱫᱟᱨᱟᱢ ᱯᱷᱟᱹᱫ ᱠᱚ ᱫᱤᱥᱟᱹᱛᱮ ᱢᱤᱫ ᱦᱩᱫᱟᱹ ᱢᱤᱫ ᱯᱮᱱᱥᱚᱱ ᱯᱟᱱᱛᱷᱟᱭ ᱮᱛᱚᱦᱚᱵ ᱟᱠᱟᱫᱟ᱾ ᱩᱛᱛᱚᱨᱟᱠᱷᱚᱸᱰ ᱨᱮ 90 ᱥᱟᱭᱠᱟᱲᱟᱨ ᱜᱷᱟᱨᱚᱸᱡᱟᱜ ᱚᱲᱟᱜ ᱨᱮ ᱧᱩ ᱫᱟᱜ ᱨᱮᱭᱟᱜ ᱵᱚᱱᱫᱷᱮᱡ ᱮᱢ ᱟᱠᱟᱱᱟ᱾ ᱟᱨ ᱫᱤᱥᱚᱢ ᱨᱮᱭᱟᱜ ᱥᱤᱢᱟᱹ ᱟᱲᱮ ᱡᱟᱯᱟᱜ ᱟᱛᱳ ᱠᱚᱨᱮᱱᱟᱜ ᱩᱛᱱᱟᱹᱣ ᱵᱟᱹᱰ ᱠᱟᱛᱮ ᱥᱤᱢᱟᱹ ᱨᱮᱭᱟᱜ ᱥᱩᱨᱚᱠᱠᱷᱟ ᱯᱟᱱᱛᱷᱟ ᱦᱚᱸ ᱵᱟᱹᱰ ᱦᱩᱭᱩᱜ ᱠᱟᱱᱟ ᱢᱮᱱᱛᱮ ᱟᱨ ᱫᱤᱥᱚᱢ ᱨᱮ ᱱᱤᱛ ᱞᱟᱹᱲᱦᱟᱹᱭᱟᱱᱟᱜ ᱩᱰᱟᱹᱱ ᱜᱟᱹᱰᱤ ᱵᱮᱱᱟᱣ ᱥᱟᱶᱛᱮ ᱩᱰᱟᱹᱱ ᱜᱟᱹᱰᱤ ᱜᱮᱢᱮᱨ ᱫᱟᱲᱮᱭᱟᱜ ᱱᱚᱝᱠᱟᱱ ᱫᱟᱜ ᱡᱟᱦᱟᱡᱽ ᱫᱤᱥᱚᱢ ᱨᱮᱜᱮ ᱛᱮᱭᱟᱨᱚᱜ ᱠᱟᱱᱟ ᱢᱮᱱᱛᱮ ᱢᱳᱫᱤᱭ ᱢᱮᱱ ᱟᱠᱟᱫᱟ᱾ ᱢᱟᱨᱟᱝ ᱢᱚᱱᱛᱨᱤ ᱫᱚ ᱨᱟᱡᱚᱥᱛᱷᱟᱱ ᱨᱮᱭᱟᱜ ᱠᱟᱨᱟᱣᱞᱤ ᱨᱮᱦᱚᱸ ᱵᱤᱡᱚᱭ ᱥᱚᱝᱠᱷᱚᱱᱟᱛᱷ ᱧᱩᱢᱟᱱᱟᱜ ᱢᱤᱫ ᱵᱟᱪᱷᱱᱟᱣ ᱟᱱᱟᱜ ᱡᱚᱢᱮᱞᱟᱭ ᱨᱮᱭ ᱥᱮᱞᱮᱫ ᱛᱟᱦᱮᱸ ᱨᱮᱭᱟᱜ ᱠᱟᱛᱷᱟ᱾ ᱚᱱᱛᱮ ᱠᱚᱝᱜᱨᱮᱥ ᱞᱤᱰᱟᱨ ᱨᱟᱦᱩᱞ ᱜᱟᱱᱫᱷᱤ ᱨᱟᱡᱚᱥᱛᱷᱟᱱ ᱵᱤᱠᱟᱱᱮᱨ ᱞᱳᱠᱥᱚᱵᱷᱟ ᱴᱷᱟᱶ ᱨᱮᱭᱟᱜ ᱚᱱᱩᱯᱜᱚᱲ ᱟᱨ ᱡᱳᱫᱷᱯᱩᱨ ᱞᱳᱠᱥᱚᱵᱷᱟ ᱴᱷᱟᱶ ᱨᱮᱭᱟᱜ ᱯᱷᱟᱞᱳᱫᱤ ᱨᱮ ᱵᱟᱨ ᱜᱚᱴᱟᱝ ᱵᱟᱪᱷᱱᱟᱣ ᱟᱱᱟᱜ ᱡᱚᱢᱮᱞᱟᱭ ᱨᱮ ᱥᱮᱞᱮᱫ ᱞᱮᱱ ᱨᱮ ᱟᱡᱟᱜ ᱞᱮᱠᱪᱟᱨ ᱨᱮ ᱵᱮᱠᱟᱨᱚᱛᱛᱚ ᱢᱮᱱᱮᱫ ᱫᱤᱥᱚᱢ ᱨᱮ ᱱᱤᱛ ᱪᱟᱹᱠᱨᱤ ᱜᱮ ᱵᱟᱝ ᱧᱟᱢᱚᱜ ᱠᱟᱱᱟ ᱟᱨ ᱡᱤᱱᱤᱥ ᱯᱟᱹᱛᱤ ᱨᱮᱭᱟᱜ ᱜᱚᱱᱚᱝ ᱵᱟᱹᱰ ᱟᱠᱟ ᱜᱮ ᱢᱮᱱᱟᱜ ᱟᱠᱟᱫᱟ, ᱢᱮᱱᱠᱷᱟᱱ ᱱᱚᱣᱟ ᱪᱮᱛᱟᱱ ᱠᱮᱱᱫᱨᱚ ᱨᱮ ᱦᱮᱱᱟᱭ ᱱᱤᱛ ᱵᱤᱡᱮᱯᱤ ᱥᱚᱨᱠᱟᱨ ᱪᱮᱫ ᱜᱮ ᱵᱟᱝ ᱮ ᱢᱮᱫ ᱞᱩᱛᱩᱨᱟᱜ ᱠᱟᱱᱟ ᱢᱮᱱᱛᱮ ᱩᱱᱤᱭ ᱞᱟᱹᱞᱤᱥ ᱟᱠᱟᱫᱟ᱾ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱢᱚᱫᱽᱫᱷᱚᱯᱨᱚᱫᱮᱥ ᱯᱚᱱᱚᱛ ᱢᱟᱱᱰᱞᱟ ᱟᱨ ᱠᱟᱴᱱᱤ ᱡᱮᱞᱟ ᱨᱮ ᱵᱤᱡᱮᱯᱤᱭᱟᱜ ᱥᱟᱯᱲᱟᱣ ᱛᱮᱱᱟᱜ ᱵᱟᱪᱷᱱᱟᱱᱤ ᱡᱚᱢᱮᱞᱟᱭ ᱨᱮ ᱥᱮᱞᱮᱫ ᱞᱮᱱᱟ᱾ ᱠᱮᱱᱫᱨᱤᱭᱚ ᱫᱳᱜ ᱫᱟᱨᱟᱢ ᱢᱚᱱᱛᱨᱤ ᱨᱟᱡᱽᱱᱟᱛᱷ ᱥᱤᱝ ᱦᱚᱸ ᱥᱟᱛᱱᱟ ᱟᱨ ᱨᱮᱣᱟ ᱡᱮᱞᱟ ᱨᱮ ᱵᱤᱡᱮᱯᱤ ᱠᱷᱚᱱ ᱵᱷᱳᱴ ᱨᱮᱠᱚ ᱛᱤᱸᱜᱩ ᱟᱠᱟᱱ ᱯᱨᱟᱨᱛᱷᱤ ᱠᱚᱣᱟᱜ ᱥᱟᱯᱳᱨᱴ ᱛᱮ ᱵᱷᱳᱴ ᱯᱨᱚᱪᱟᱨ ᱡᱟᱨᱯᱟ ᱠᱟᱹᱢᱤ ᱨᱮᱭ ᱥᱮᱞᱮᱫ ᱞᱮᱱᱟ᱾ ᱯᱩᱨᱩᱫᱷᱩᱞ ᱠᱚᱝᱜᱨᱮᱥ ᱞᱤᱰᱟᱨ ᱠᱚᱢᱚᱞᱱᱟᱛᱷ, ᱫᱤᱜᱽᱵᱤᱡᱚᱭ ᱥᱤᱝ, ᱡᱤᱛᱩ ᱯᱟᱴᱣᱟᱨᱤ ᱟᱨ ᱚᱨᱩᱱ ᱡᱟᱫᱚᱵ ᱛᱮᱠᱚ ᱦᱚᱸ ᱵᱷᱳᱴ ᱯᱨᱚᱪᱟᱨ ᱡᱟᱨᱯᱟ ᱠᱟᱹᱢᱤ ᱨᱮᱠᱚ ᱥᱮᱞᱮᱫ ᱟᱠᱟᱱᱟ᱾ ᱵᱤᱮᱥᱯᱤ, ᱟᱢ ᱟᱫᱢᱤ ᱯᱟᱨᱴᱤ, ᱜᱚᱱᱰᱣᱟᱱᱟ ᱜᱚᱱᱚᱛᱟᱱᱛᱨᱤᱠ ᱫᱚᱞ ᱟᱨ ᱱᱤᱨᱫᱚᱞ ᱯᱨᱟᱨᱛᱷᱤ ᱠᱚᱦᱚᱸ ᱟᱹᱰᱤ ᱠᱟᱡᱟᱠ ᱛᱮ ᱟᱠᱚᱣᱟᱜ ᱵᱷᱳᱴ ᱯᱨᱚᱪᱟᱨ ᱡᱟᱨᱯᱟ ᱠᱟᱹᱢᱤ ᱠᱚ ᱠᱚᱨᱟᱣᱮᱫ ᱠᱟᱱᱟ ᱢᱮᱱᱛᱮ ᱵᱟᱰᱟᱭ ᱟᱠᱟᱱᱟ᱾ ᱛᱮᱥᱟᱨ ᱠᱷᱮᱯ ᱞᱳᱠᱥᱚᱵᱷᱟ ᱵᱷᱳᱴ ᱞᱟᱹᱜᱤᱫ ᱱᱳᱴᱤᱥ ᱥᱮ ᱧᱮᱛᱮᱞ ᱜᱟᱯᱟ ᱩᱪᱷᱟᱹᱱ ᱥᱚᱫᱚᱨᱚᱜᱼᱟ᱾ ᱱᱚᱣᱟ ᱛᱮᱥᱟᱨ ᱠᱷᱮᱯ ᱨᱮ 10 ᱜᱚᱴᱟᱝ ᱯᱚᱱᱚᱛ ᱨᱮ 94 ᱜᱚᱴᱟᱝ ᱴᱷᱟᱶ ᱨᱮ ᱵᱷᱳᱴ ᱫᱚ ᱟᱛᱟᱝᱚᱜᱼᱟ ᱫᱟᱨᱟᱠᱟᱱ ᱢᱮ ᱨᱮᱭᱟᱜ 7 ᱢᱟᱹᱦᱤᱛ᱾ ᱛᱮᱥᱟᱨ ᱠᱷᱮᱯ ᱨᱮ ᱜᱩᱡᱽᱨᱟᱴ ᱨᱮᱭᱟᱜ 26 ᱜᱚᱴᱟᱝ, ᱠᱚᱨᱱᱟᱴᱚᱠ ᱯᱚᱱᱚᱛ ᱨᱮᱭᱟᱜ 14 ᱜᱚᱴᱟᱝ, ᱢᱚᱦᱟᱨᱟᱥᱴᱨᱚ ᱨᱮᱭᱟᱜ 11 ᱜᱚᱴᱟᱝ, ᱩᱛᱛᱚᱨ ᱯᱨᱚᱫᱮᱥ ᱯᱚᱱᱚᱛ ᱨᱮᱭᱟᱜ 10 ᱜᱚᱴᱟᱝ, ᱢᱚᱫᱽᱫᱷᱚ ᱯᱨᱚᱫᱮᱥ ᱨᱮᱭᱟᱜ ᱤᱨᱟᱹᱞ ᱜᱚᱴᱟᱝ, ᱪᱷᱚᱛᱛᱤᱥᱜᱚᱲ ᱯᱚᱱᱚᱛ ᱨᱮᱭᱟᱜ ᱮᱭᱟᱭ ᱜᱚᱴᱟᱝ ᱟᱨ ᱵᱤᱦᱟᱨ ᱨᱮᱭᱟᱜ ᱢᱚᱬᱮ ᱜᱚᱴᱟᱝ ᱞᱳᱠᱥᱚᱵᱷᱟ ᱴᱷᱟᱶ ᱵᱮᱜᱚᱨ ᱯᱚᱪᱷᱤᱢ ᱵᱟᱝᱞᱟ ᱟᱨ ᱟᱥᱟᱢ ᱨᱮᱭᱟᱜ ᱯᱩᱱ ᱜᱚᱴᱟᱝ ᱠᱟᱛᱮ, ᱜᱳᱣᱟ ᱟᱨ ᱫᱟᱫᱨᱟ ᱱᱚᱜᱚᱨ ᱦᱟᱵᱮᱞᱤ ᱨᱮᱭᱟᱜ ᱵᱟᱨ ᱜᱚᱴᱟᱝ ᱠᱟᱛᱮ ᱟᱨ ᱫᱚᱢᱚᱱ ᱫᱤᱭᱩ ᱟᱨ ᱡᱚᱢᱢᱩ ᱠᱟᱥᱢᱤᱨ ᱨᱮᱭᱟᱜ ᱢᱤᱫᱴᱟᱝ ᱠᱟᱛᱮ ᱞᱳᱠᱥᱚᱵᱷᱟ ᱴᱷᱟᱶ ᱨᱮ ᱵᱷᱳᱴ ᱫᱚ ᱟᱛᱟᱝᱚᱜᱼᱟ ᱮᱱᱦᱤᱞᱳᱜ᱾ ᱫᱚᱥᱟᱨ ᱠᱷᱮᱯ ᱨᱮ ᱵᱷᱳᱴ ᱟᱛᱟᱝ ᱨᱮᱭᱟᱜ ᱠᱟᱛᱷᱟ ᱛᱟᱦᱮᱸ ᱠᱟᱱ, ᱢᱮᱱᱠᱷᱟᱱ ᱯᱨᱟᱨᱛᱷᱤᱭᱟᱜ ᱜᱩᱨ ᱦᱚᱛᱮᱛᱮ ᱛᱷᱩᱠᱟᱹᱢ ᱛᱟᱦᱮᱸ ᱠᱟᱱ ᱢᱚᱫᱽᱫᱷᱚ ᱯᱨᱚᱫᱮᱥ ᱵᱮᱛᱩᱞ ᱞᱳᱠᱥᱚᱵᱷᱟ ᱴᱷᱟᱶ ᱨᱮᱭᱟᱜ ᱵᱷᱳᱴ ᱞᱟᱹᱜᱤᱫ ᱦᱚᱸ ᱜᱟᱯᱟ ᱜᱮ ᱱᱳᱴᱤᱥ ᱩᱪᱷᱟᱹᱱᱚᱜᱼᱟ᱾ ᱛᱮᱥᱟᱨ ᱠᱷᱮᱯ ᱵᱷᱳᱴ ᱞᱟᱹᱜᱤᱫ ᱵᱟᱪᱷᱨᱤ ᱥᱟᱠᱟᱢ ᱠᱚᱫᱚ ᱛᱚᱸᱜᱮ ᱮᱯᱨᱤᱞ ᱪᱟᱸᱫᱚ ᱨᱮᱭᱟᱜ 19 ᱢᱟᱹᱦᱤᱛ ᱦᱟᱹᱵᱤᱡ ᱫᱟᱹᱠᱷᱤᱞ ᱜᱟᱱᱚᱜᱼᱟ᱾ ᱦᱚᱨᱤᱭᱟᱱᱟ ᱨᱮᱭᱟᱜ ᱢᱚᱦᱮᱱᱫᱨᱚᱜᱚᱲ ᱡᱮᱞᱟ ᱨᱮ ᱢᱤᱫᱴᱟᱝ ᱥᱠᱩᱞ ᱵᱟᱥ ᱜᱟᱹᱰᱤ ᱩᱞᱴᱟᱹᱣ ᱵᱮᱜᱷᱚᱴᱚᱱ ᱨᱮ ᱤᱨᱟᱹᱞ ᱡᱚᱱᱟ ᱜᱤᱫᱽᱨᱟᱹᱣᱟᱜ ᱜᱚᱡ ᱠᱷᱚᱵᱚᱨ ᱧᱟᱢ ᱟᱠᱟᱱᱟ᱾ ᱢᱚᱦᱮᱱᱫᱨᱚᱜᱚᱲ ᱡᱮᱞᱟ ᱩᱱᱦᱟᱱᱤ ᱟᱛᱳ ᱡᱟᱯᱟᱜ ᱨᱮ ᱦᱩᱭ ᱚᱱᱟ ᱥᱠᱩᱞ ᱵᱟᱥ ᱩᱞᱴᱟᱹᱣ ᱵᱮᱜᱷᱚᱴᱚᱱ ᱨᱮ 12 ᱡᱚᱱᱟ ᱫᱚᱠᱚ ᱜᱷᱟᱹᱞ ᱟᱠᱟᱱᱟ᱾ ᱩᱞᱴᱟᱹᱣ ᱟᱠᱟᱱ ᱚᱱᱟ ᱵᱟᱥ ᱜᱟᱹᱰᱤ ᱨᱤᱱᱤᱡ ᱰᱨᱟᱭᱵᱷᱟᱨ ᱧᱩ ᱵᱩᱞ ᱠᱟᱛᱮ ᱜᱟᱹᱰᱤ ᱪᱟᱪᱟᱞᱟᱣᱮᱫ ᱠᱟᱱ ᱛᱟᱦᱮᱸ ᱠᱟᱱᱟ ᱢᱮᱱᱛᱮ ᱯᱩᱞᱤᱥ ᱯᱟᱦᱴᱟ ᱠᱷᱚᱱ ᱥᱚᱫᱚᱨ ᱟᱠᱟᱱᱟ᱾ ᱟᱨ ᱩᱱᱤ ᱰᱨᱟᱭᱵᱷᱟᱨ ᱫᱚᱠᱚ ᱮᱨᱮᱥᱴ ᱟᱠᱟᱫᱮᱭᱟ ᱢᱮᱱᱛᱮ ᱦᱚᱸ ᱵᱟᱰᱟᱭ ᱟᱠᱟᱱᱟ᱾ ᱫᱤᱥᱚᱢ ᱨᱮ ᱤᱫᱩᱞ ᱯᱷᱮᱛᱚᱨ ᱞᱟᱥᱟᱲᱦᱮᱫ ᱛᱮ ᱥᱚᱨᱠᱟᱨᱤ ᱪᱷᱩᱴᱤ ᱢᱟᱦᱟ ᱛᱩᱞᱩᱡ ᱦᱚᱸ ᱥᱠᱩᱞ ᱜᱮ ᱵᱟᱝ ᱪᱤᱠᱟᱹ ᱪᱮᱫᱟᱜ ᱡᱷᱤᱡ ᱛᱟᱦᱮᱸ ᱠᱟᱱᱟ, ᱚᱱᱟ ᱨᱮᱭᱟᱜ ᱦᱚᱸ ᱯᱩᱞᱤᱥ ᱫᱚᱠᱚ ᱛᱚᱫᱚᱱᱛᱚᱭᱮᱫ ᱠᱟᱱᱟ᱾ ᱦᱚᱨᱤᱭᱟᱱᱟ ᱯᱚᱱᱚᱛ ᱨᱤᱱᱤᱡ ᱢᱩᱠᱷᱭᱟᱹ ᱢᱚᱱᱛᱨᱤ ᱥᱤᱢᱟ ᱛᱨᱤᱠᱷᱟ ᱦᱟᱥᱯᱟᱛᱟᱞ ᱨᱮ ᱵᱷᱚᱨᱛᱤ ᱢᱮᱱᱟᱜ ᱟᱠᱟᱱ ᱜᱷᱟᱹᱞ ᱟᱠᱟᱱ ᱠᱚ ᱫᱤᱥᱟᱹ ᱧᱮᱞ ᱞᱟᱹᱜᱤᱫ ᱛᱮ ᱢᱚᱦᱰᱟᱣ ᱟᱠᱟᱱᱟ᱾ ᱦᱚᱨᱤᱭᱟᱱᱟ ᱨᱮᱭᱟᱜ ᱱᱚᱣᱟ ᱵᱮᱜᱷᱚᱴᱚᱱ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱛᱟᱠᱚ ᱜᱟᱹᱦᱤᱨ ᱫᱩᱠ ᱠᱚ ᱥᱚᱫᱚᱨ ᱟᱠᱟᱫᱟ᱾ ᱫᱟᱨᱟᱠᱟᱱ 1 ᱵᱟᱹᱭᱥᱟᱹᱠᱷ ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱯᱳᱭᱞᱳ ᱫᱷᱟᱣ ᱞᱮᱠᱟᱛᱮ ᱯᱚᱪᱷᱤᱢ ᱵᱟᱝᱞᱟ ᱢᱟᱦᱟᱭ ᱯᱟᱞᱟᱣ ᱞᱟᱹᱜᱤᱫᱚᱜ ᱠᱟᱱᱟ᱾ ᱟᱨ ᱱᱚᱣᱟ ᱤᱫᱤ ᱠᱟᱛᱮ ᱵᱟᱪᱷᱚᱱ ᱠᱚᱢᱤᱥᱚᱱ ᱫᱚ ᱦᱮᱸ ᱥᱟᱹᱨᱤ ᱥᱮ ᱪᱷᱟᱹᱲᱮ ᱮᱢ ᱟᱠᱟᱫᱟ᱾ ᱮᱱᱦᱤᱞᱳᱜ ᱯᱚᱱᱚᱛ ᱛᱚᱛᱛᱷᱚ ᱟᱨ ᱥᱚᱝᱥᱠᱨᱤᱛ ᱰᱤᱯᱟᱹᱴᱟᱜ ᱥᱟᱯᱲᱟᱣ ᱛᱮ ᱢᱩᱲ ᱟᱠᱷᱲᱟ ᱫᱚ ᱠᱳᱞᱠᱟᱛᱟ ᱨᱚᱵᱤᱱᱫᱨᱚ ᱥᱚᱫᱚᱱ ᱥᱟᱢᱟᱝ ᱠᱮᱛᱷᱤᱰᱨᱟᱞ ᱨᱳᱰ ᱨᱮ ᱦᱩᱭᱩᱜᱼᱟ᱾ ᱯᱚᱱᱚᱛ ᱨᱮ ᱵᱟᱪᱷᱱᱟᱱᱤ ᱢᱟᱱᱟᱣᱟ ᱪᱚᱠ ᱢᱮᱱᱟᱜ ᱟᱱ ᱦᱚᱛᱮᱛᱮ ᱮᱱᱦᱤᱞᱳᱜᱟᱜ ᱥᱚᱨᱠᱟᱨᱤ ᱟᱠᱷᱲᱟ ᱨᱮ ᱨᱟᱡᱽᱟᱹᱨᱤ ᱫᱚᱞ ᱨᱮᱱ ᱚᱠᱚᱭ ᱜᱮ ᱥᱮᱴᱮᱨ ᱵᱟᱝ ᱠᱚ ᱛᱟᱦᱮᱸ ᱫᱟᱲᱮᱭᱟᱜᱼᱟ ᱢᱮᱱᱛᱮ ᱦᱚᱸ ᱵᱟᱰᱟᱭ ᱟᱠᱟᱱᱟ᱾ ᱠᱤᱪᱷᱩ ᱢᱟᱦᱟ ᱜᱟᱱ ᱠᱷᱟᱱ ᱜᱮ ᱞᱳᱠᱥᱚᱵᱷᱟ ᱵᱷᱳᱴ ᱫᱟᱨᱟᱭ ᱠᱟᱱᱟ᱾ ᱵᱷᱳᱴᱟᱨ ᱠᱚᱣᱟᱜ ᱢᱚᱱ ᱡᱤᱛᱟᱹᱣ ᱫᱤᱥᱟᱹ ᱡᱷᱚᱛᱚᱢ ᱨᱟᱡᱽᱟᱹᱨᱤ ᱫᱚᱞ ᱨᱮᱱ ᱯᱨᱟᱨᱛᱷᱤ ᱠᱚᱜᱮ ᱟᱹᱰᱤ ᱠᱟᱡᱟᱠ ᱛᱮᱠᱚ ᱵᱷᱳᱴ ᱯᱨᱚᱪᱟᱨ ᱡᱟᱨᱯᱟ ᱠᱟᱹᱢᱤ ᱨᱮᱠᱚ ᱥᱮᱞᱮᱫ ᱟᱠᱟᱱᱟ᱾ ᱤᱫ ᱯᱚᱨᱚᱵᱽ ᱞᱟᱥᱟᱲᱦᱮᱫ ᱛᱮ ᱠᱳᱞᱠᱟᱛᱟ ᱨᱮᱭᱟᱜ ᱨᱮᱰ ᱨᱳᱰ ᱨᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱥᱟᱯᱲᱟᱣ ᱞᱮᱱ ᱢᱤᱫ ᱟᱠᱷᱲᱟ ᱨᱮ ᱯᱚᱱᱚᱛ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱚᱱᱚᱛ ᱥᱟᱶᱛᱮ ᱜᱚᱴᱟ ᱫᱤᱥᱚᱢ ᱨᱮ CAA, NRC ᱞᱮᱠᱟᱱ ᱫᱤᱥᱩᱣᱟᱹᱨᱤ ᱥᱩᱫᱷᱟᱹᱨᱱᱟ ᱵᱤᱞ ᱢᱮᱱᱮᱫ ᱱᱟᱜᱚᱨᱤᱠᱚᱛᱛᱚ ᱟᱭᱤᱱ ᱞᱟᱹᱜᱩ ᱥᱮ ᱡᱚᱣᱟᱵ ᱤᱫᱤ ᱠᱟᱛᱮ ᱠᱮᱱᱫᱨᱚ ᱨᱮ ᱦᱮᱱᱟᱭ BJP ᱥᱚᱨᱠᱟᱨ ᱟᱹᱰᱤ ᱨᱚᱲ ᱢᱟᱜᱟᱞ ᱟᱠᱟᱫᱮᱭᱟ᱾ ᱟᱨ ᱯᱚᱱᱚᱛ ᱨᱮ ᱩᱱᱤ ᱫᱚ CAA ᱟᱨ NRC ᱞᱮᱠᱟᱱ ᱟᱹᱨᱤ ᱵᱟᱝ ᱮ ᱡᱚᱣᱟᱵ ᱦᱚᱪᱚᱣᱟᱜᱼᱟ ᱢᱮᱱᱛᱮ ᱦᱚᱸᱭ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱯᱟᱛᱷᱟᱢ ᱨᱮᱭᱟᱜ ᱱᱤᱛᱚᱜᱟᱜ ᱦᱩᱵᱤᱜᱚᱛ᱾ ᱱᱚᱣᱟ ᱥᱟᱛᱟᱢ ᱵᱟᱵᱚᱛ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ᱾ ᱠᱩᱠᱞᱤ ᱨᱚᱯᱚᱲ ᱨᱮᱫᱚ ᱠᱤᱱ ᱥᱮᱞᱮᱫᱚᱜ ᱠᱟᱱᱟ ᱥᱤᱵᱩ ᱥᱚᱨᱮᱱ ᱟᱨ ᱥᱩᱛᱞᱟᱞ ᱥᱚᱨᱮᱱ᱾ ᱥᱟᱱᱛᱟᱲᱤ ᱯᱟᱛᱷᱟᱢ ᱠᱚᱨᱮᱱᱟᱜ ᱱᱤᱛᱚᱜᱟᱜ ᱦᱩᱵᱤᱜᱚᱛ, ᱱᱤᱭᱟᱹ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱚᱱᱚᱞᱤᱭᱟᱹ, ᱥᱟᱶᱦᱮᱫ ᱠᱟᱹᱢᱤᱭᱟᱹ ᱢᱟᱱᱚᱛᱟᱱ ᱥᱤᱵᱩ ᱥᱚᱨᱮᱱ ᱜᱚᱢᱠᱮ᱾ ᱢᱟ ᱢᱟᱱᱚᱛᱟᱱ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱜᱩᱱ ᱢᱟᱱᱟᱣ ᱡᱚᱦᱟᱨ᱾ ᱡᱚᱦᱟᱨ᱾ ᱟᱹᱰᱤ ᱫᱤᱱ ᱫᱷᱩᱨᱤᱭᱟᱹ ᱚᱞ ᱵᱮᱞ ᱠᱟᱹᱢᱤ ᱠᱚ ᱥᱟᱞᱟᱜ, ᱥᱟᱶᱦᱮᱫ ᱪᱟᱨᱪᱟ ᱠᱟᱹᱢᱤ ᱠᱚ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ ᱟᱨ ᱥᱟᱱᱛᱤᱱᱤᱠᱮᱛᱚᱱ ᱥᱩᱨ ᱨᱮ ᱜᱤᱨᱟᱹᱵᱟᱹᱥᱤ ᱠᱟᱛᱮᱢ ᱛᱟᱦᱮᱱ ᱠᱟᱱᱟ᱾ ᱚᱱᱟᱛᱮ ᱮᱛᱚᱦᱚᱵ ᱨᱮᱜᱮ ᱞᱟᱹᱭ ᱛᱟᱵᱚᱱ ᱢᱮ, ᱥᱟᱱᱛᱤᱱᱤᱠᱮᱛᱚᱱ ᱴᱚᱴᱷᱟ ᱠᱚᱨᱮ, ᱥᱟᱱᱛᱤᱱᱤᱠᱮᱛᱚᱱ ᱥᱩᱨ ᱥᱩᱯᱩᱨ ᱨᱮ ᱥᱟᱱᱛᱟᱲᱤ ᱥᱟᱶᱦᱮᱫ ᱨᱮᱱᱟᱜ ᱡᱟᱦᱟᱸ ᱪᱟᱨᱪᱟ ᱟᱨ ᱵᱟᱝ ᱯᱟᱛᱷᱟᱢ ᱩᱪᱷᱟᱹᱱ ᱨᱮᱱᱟᱜ ᱠᱟᱹᱢᱤ ᱠᱚ, ᱱᱤᱭᱟᱹ ᱠᱚ ᱚᱠᱟ ᱞᱮᱠᱟᱢ ᱧᱮᱞ ᱟᱠᱟᱫᱟ? ᱨᱚᱵᱤᱱᱫᱨᱚᱱᱟᱛᱷ ᱴᱷᱟᱠᱩᱨᱟᱜ ᱵᱤᱥᱥᱚᱵᱷᱟᱨᱚᱛᱤ ᱥᱟᱱᱛᱤᱱᱤᱠᱮᱛᱚᱱ, ᱱᱚᱣᱟ ᱠᱷᱚᱱ ᱟᱹᱰᱤ ᱥᱳᱨ ᱤᱧᱟᱹᱜ ᱟᱛᱳ ᱫᱚ ᱱᱤᱞᱰᱟᱸᱜᱟ ᱟᱛᱳ᱾ ᱟᱫᱚ ᱚᱱᱟ ᱠᱚᱨᱮ ᱧᱮᱞ ᱟᱠᱟᱱᱟ, ᱟᱹᱰᱤ ᱥᱮᱫᱟᱭ ᱠᱷᱚᱱ ᱫᱚ ᱚᱸᱰᱮ ᱫᱚ ᱯᱟᱛᱷᱟᱢ ᱨᱮᱱᱟᱜ ᱚᱱᱠᱟ ᱞᱮᱠᱟ ᱪᱚᱞ ᱫᱚ ᱵᱟᱝ ᱛᱟᱦᱮᱸ ᱠᱟᱱᱟ᱾ ᱵᱤᱥᱮᱥ ᱠᱟᱭᱛᱮ ᱱᱚᱛᱮ ᱯᱩᱨᱩᱞᱤᱭᱟ, ᱢᱤᱫᱽᱱᱟᱯᱩᱨ, ᱵᱟᱸᱠᱩᱲᱟ, ᱮᱴᱟᱜ ᱴᱚᱴᱷᱟ ᱠᱚᱨᱮ, ᱡᱷᱟᱲᱠᱷᱚᱸᱰ ᱮᱢᱟᱱ ᱠᱚᱨᱮ ᱡᱮᱨᱚᱠᱚᱢ ᱵᱷᱟᱵᱮ ᱯᱟᱛᱷᱟᱢ ᱨᱮᱱᱟᱜ ᱪᱚᱞ ᱥᱮ ᱩᱪᱷᱟᱹᱱ ᱥᱚᱫᱚᱨ ᱨᱮᱱᱟᱜ ᱪᱚᱞ ᱛᱟᱦᱮᱸ ᱠᱟᱱᱟ, ᱚᱱᱠᱟ ᱫᱚ ᱵᱤᱨᱵᱷᱩᱢ ᱠᱷᱚᱱ ᱫᱚ ᱠᱷᱩᱵ ᱞᱟᱦᱟ ᱚᱠᱛᱚ ᱠᱷᱚᱱ ᱫᱚ ᱚᱱᱠᱟ ᱫᱚ ᱵᱟᱝ ᱧᱮᱞ ᱟᱠᱟᱱᱟ᱾ 1990-91 ᱱᱤᱭᱟᱹ ᱚᱠᱛᱮ ᱨᱮ ᱢᱤᱫᱴᱟᱝ ᱚᱸᱰᱮ ᱯᱟᱛᱷᱟᱢ ᱩᱪᱷᱟᱹᱱᱚᱜ ᱠᱟᱱ ᱛᱟᱦᱮᱱᱟ, ᱚᱱᱟ ᱫᱚ ᱦᱩᱭᱩᱜ ᱠᱟᱱᱟ ᱥᱟᱜᱮᱱ ᱥᱟᱠᱟᱢ᱾ ᱚᱱᱟ ᱨᱮᱱ ᱡᱟᱦᱟᱸᱭ ᱛᱟᱦᱮᱸ ᱠᱟᱱᱟ ᱮᱰᱤᱴᱟᱨ ᱢᱟᱱᱚᱛᱟᱱ ᱜᱳᱯᱟᱞ ᱢᱩᱨᱢᱩ, ᱟᱨ ᱩᱱᱤ ᱥᱟᱶᱛᱮᱭ ᱛᱟᱦᱮᱸ ᱠᱟᱱᱟ ᱢᱚᱞᱤᱱᱫᱚ ᱥᱚᱨᱮᱱ, ᱥᱟᱱᱛᱤᱱᱤᱠᱮᱛᱚᱱ ᱥᱩᱨ ᱨᱮᱱ ᱜᱮ᱾ ᱩᱱᱠᱤᱱᱟᱜ ᱜᱚᱲᱚ ᱜᱚᱯᱚᱲᱚ ᱛᱮ ᱚᱱᱟ ᱥᱟᱜᱮᱱ ᱥᱟᱠᱟᱢ ᱯᱟᱛᱷᱟᱢ ᱫᱚ ᱩᱪᱷᱟᱹᱱᱚᱜ ᱠᱟᱱ ᱛᱟᱦᱮᱱᱟ᱾ ᱠᱤᱱᱛᱩ ᱠᱚᱭᱮᱠ ᱥᱮᱨᱢᱟ ᱪᱟᱞᱟᱣ ᱯᱚᱨ ᱚᱱᱟ ᱫᱚ ᱵᱟᱨ ᱯᱮ ᱥᱮᱨᱢᱟ ᱛᱟᱭᱚᱢ ᱫᱚ ᱚᱱᱟ ᱫᱚ ᱛᱷᱩᱠᱩᱢ ᱞᱮᱱᱟ᱾ ᱛᱟᱭᱚᱢ ᱫᱟᱨᱟᱢ, ᱵᱤᱥᱮᱥ ᱠᱟᱭᱛᱮ ᱡᱚᱠᱷᱚᱱ 2003 ᱨᱮ ᱟᱵᱚᱣᱟᱜ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱟᱵᱚᱣᱟᱜ ᱯᱟᱹᱨᱥᱤ ᱥᱮᱞᱮᱫ ᱮᱱᱟ, ᱚᱱᱟ ᱛᱟᱭᱚᱢ ᱫᱚ ᱜᱚᱴᱟ ᱯᱚᱱᱚᱛ ᱞᱮᱠᱟᱜᱮ ᱚᱱᱟ ᱥᱟᱱᱛᱤᱱᱤᱠᱮᱛᱚᱱ ᱨᱮᱦᱚᱸ ᱠᱤᱱᱛᱩ ᱢᱤᱫᱴᱮᱡ ᱡᱳᱣᱟᱨ ᱦᱮᱡ ᱮᱱᱟ᱾ ᱡᱳᱣᱟᱨ ᱫᱚ ᱪᱮᱫ ᱞᱮᱠᱟ? ᱥᱟᱶᱦᱮᱫ ᱪᱚᱨᱪᱟ ᱵᱟᱵᱚᱫ ᱛᱮ ᱢᱤᱫᱴᱮᱡ ᱦᱮᱞᱠᱟᱣ ᱦᱮᱡ ᱮᱱᱟ᱾ ᱟᱫᱚ ᱚᱱᱟ ᱚᱠᱛᱮ ᱨᱮᱜᱮ ᱵᱤᱥᱮᱥ ᱠᱟᱭᱛᱮ ᱥᱟᱱᱛᱤᱱᱤᱠᱮᱛᱚᱱ ᱠᱷᱚᱱ 2003 ᱨᱮ ᱚᱸᱰᱮ ᱠᱷᱚᱱ ᱢᱤᱫᱴᱮᱡ ᱯᱟᱛᱷᱟᱢ ᱩᱪᱷᱟᱹᱱ ᱮᱦᱚᱵ ᱮᱱᱟ, ᱚᱱᱟ ᱫᱚ ᱦᱩᱭᱩᱜ ᱠᱟᱱᱟ ᱩᱢᱩᱞ, ᱡᱟᱦᱟᱸᱭ ᱨᱮᱱ ᱮᱰᱤᱴᱚᱨ ᱫᱚ ᱦᱩᱭᱩᱜ ᱠᱟᱱᱟ ᱰᱚᱠᱴᱚᱨ ᱵᱤᱱᱚᱭ ᱥᱚᱨᱮᱱ᱾ ᱟᱨ ᱚᱱᱟ ᱫᱚᱥᱟᱨ ᱥᱮᱨᱢᱟ ᱠᱷᱚᱱ, ᱚᱨᱛᱷᱟᱛ 2004 ᱠᱷᱚᱱ ᱵᱳᱞᱯᱩᱨ ᱥᱟᱱᱛᱤᱱᱤᱠᱮᱛᱚᱱ ᱠᱷᱚᱱ ᱟᱞᱮᱭᱟᱜ ᱦᱚᱸ ᱚᱸᱰᱮ ᱜᱮ, ᱟᱞᱮ ᱫᱚ ᱮᱠᱥ ᱥᱴᱩᱰᱮᱱᱴ ᱠᱟᱱᱟᱞᱮ ᱵᱤᱥᱥᱚ ᱵᱷᱟᱨᱚᱛᱤ, ᱚᱱᱟ ᱮᱠᱥ ᱥᱴᱩᱰᱮᱱᱴ ᱯᱟᱦᱴᱟ ᱠᱷᱚᱱ ᱟᱨ ᱢᱤᱫᱴᱮᱡ ᱯᱟᱛᱷᱟᱢ ᱩᱪᱷᱟᱹᱱ ᱮᱱᱟ, ᱚᱱᱟ ᱫᱚ ᱵᱟᱜᱡᱩᱞᱩ ᱧᱩᱛᱩᱢᱟᱱ ᱯᱟᱛᱷᱟᱢ, ᱚᱱᱟ ᱦᱚᱸ ᱠᱤᱱᱛᱩ ᱵᱳᱞᱯᱩᱨ ᱠᱷᱚᱱ ᱜᱮ ᱩᱪᱷᱟᱹᱱ ᱮᱦᱚᱵ ᱮᱱᱟ᱾ ᱟᱫᱚ ᱚᱱᱟ ᱫᱚ ᱮᱰᱤᱴᱚᱨ ᱞᱮᱠᱟᱛᱮ ᱤᱧ ᱜᱤᱧ ᱠᱟᱹᱢᱤᱭᱮᱫ ᱛᱟᱦᱮᱱᱟ, ᱱᱤᱛ ᱦᱚᱸᱧ ᱠᱟᱹᱢᱤ ᱤᱫᱤᱭᱮᱫᱟ᱾ ᱚᱱᱟ ᱛᱟᱭᱚᱢ ᱟᱨᱦᱚᱸ ᱯᱟᱛᱷᱟᱢ ᱩᱪᱷᱟᱹᱱ ᱮᱦᱚᱵ ᱮᱱᱟ, ᱡᱟᱦᱟᱸ ᱫᱚ ᱥᱤᱣᱲᱤ ᱠᱷᱚᱱ᱾ ᱚᱱᱟ ᱫᱚ ᱫᱤᱵᱷᱟᱥᱤᱠ ᱡᱟᱦᱟᱸ ᱯᱟᱛᱷᱟᱢ ᱠᱟᱱᱟ, ᱡᱟᱱᱟᱢ ᱵᱷᱟᱥᱟ, ᱚᱸᱰᱮ ᱫᱚ ᱮᱰᱤᱴᱚᱨ ᱞᱮᱠᱟᱛᱮ ᱠᱟᱹᱢᱤᱭᱮᱫ ᱛᱟᱦᱮᱱᱟ ᱢᱟᱱᱚᱛᱟᱱ ᱞᱚᱠᱠᱷᱚᱱ ᱪᱚᱸᱫᱽᱨᱚ ᱦᱟᱸᱥᱫᱟ᱾ ᱟᱨ ᱚᱱᱟ ᱛᱟᱭᱚᱢ ᱟᱨ ᱢᱤᱫᱴᱮᱱ ᱯᱩᱛᱷᱤ ᱦᱩᱰᱤᱧ ᱜᱤᱫᱽᱨᱟᱹ ᱠᱚ ᱞᱟᱹᱜᱤᱫ, ᱥᱤᱥᱩ ᱥᱟᱦᱤᱛᱛᱚ ᱞᱟᱹᱜᱤᱫ ᱢᱤᱫᱴᱮᱡ ᱯᱟᱛᱷᱟᱢ ᱚᱸᱰᱮ ᱵᱤᱥᱥᱚ ᱵᱷᱟᱨᱚᱛᱤ ᱥᱟᱱᱛᱤᱱᱤᱠᱮᱛᱚᱱ ᱠᱷᱚᱱ ᱜᱮ ᱩᱪᱷᱟᱹᱱ ᱮᱦᱚᱵ ᱞᱮᱱᱟ᱾ ᱚᱱᱟ ᱫᱚ ᱦᱩᱭᱩᱜ ᱠᱟᱱᱟ ᱪᱟᱸᱫᱚ ᱢᱟᱢᱟ᱾ ᱯᱟᱹᱦᱤᱞ ᱮᱰᱤᱴᱚᱨ ᱫᱚᱭ ᱛᱟᱦᱮᱸ ᱠᱟᱱᱟ ᱠᱟᱞᱟᱪᱟᱸᱫᱽ ᱢᱟᱦᱞᱤ᱾ ᱟᱨ ᱢᱤᱫᱴᱮᱡ ᱱᱚᱞᱦᱟᱴᱤ ᱠᱷᱚᱱ, ᱨᱟᱢᱯᱩᱨᱦᱟᱴ ᱱᱚᱞᱦᱟᱴᱤ ᱠᱷᱚᱱ ᱟᱨ ᱢᱤᱫᱴᱮᱡ ᱯᱟᱛᱷᱟᱢ ᱩᱪᱷᱟᱹᱱᱚᱜ ᱠᱟᱱ ᱛᱟᱦᱮᱱᱟ, ᱚᱱᱟ ᱫᱚ ᱦᱩᱭᱩᱜ ᱠᱟᱱᱟ ᱥᱟᱸᱫᱮᱥ᱾ ᱚᱱᱟ ᱫᱚ ᱨᱳᱢᱟᱱ ᱥᱠᱨᱤᱯᱴ ᱛᱮ ᱚᱞ, ᱟᱫᱚ ᱚᱱᱟ ᱦᱚᱸ ᱪᱟᱞᱟᱜ ᱠᱟᱱ ᱜᱮᱭᱟ᱾ ᱚᱱᱟ ᱨᱮᱱ ᱮᱰᱤᱴᱚᱨ ᱞᱮᱠᱟᱛᱮ ᱫᱚᱭ ᱠᱟᱹᱢᱤᱭᱮᱫᱟ ᱡᱳᱥᱮᱯᱷ ᱥᱚᱨᱮᱱ ᱜᱚᱢᱠᱮ᱾ ᱟᱫᱚ ᱱᱚᱜᱼᱚᱭ ᱡᱟᱦᱟᱸ ᱯᱟᱛᱷᱟᱢ ᱠᱚᱢ ᱞᱟᱹᱭ ᱠᱮᱫ ᱛᱟᱵᱚᱱ ᱫᱚ, ᱱᱤᱭᱟᱹ ᱠᱚᱫᱚ ᱡᱚᱛᱚ ᱜᱮ ᱱᱤᱛ ᱦᱟᱹᱵᱤᱡ ᱞᱮᱛᱟᱲ ᱜᱮ ᱩᱪᱷᱟᱹᱱᱚᱜ ᱠᱟᱱᱟ ᱥᱮ ᱵᱟᱝᱟ? ᱱᱚᱣᱟ ᱠᱚᱫᱚ ᱱᱤᱛᱚᱜ ᱚᱠᱟ ᱦᱟᱞᱚᱛ ᱨᱮ ᱢᱮᱱᱟᱜ ᱠᱟᱫᱟ? ᱵᱤᱥᱮᱥ ᱠᱟᱭᱛᱮ ᱡᱚᱠᱷᱚᱱ ᱩᱪᱷᱟᱹᱱ ᱮᱦᱚᱵ ᱞᱮᱱᱟ, ᱟᱹᱰᱤ ᱞᱮᱛᱟᱲ ᱜᱮ ᱮᱦᱚᱵ ᱪᱟᱞᱟᱣ ᱞᱮᱱᱟ, ᱚᱰᱚᱠ ᱪᱟᱞᱟᱣ ᱞᱮᱱᱟ᱾ 10 ᱵᱚᱪᱷᱚᱨ, 15 ᱵᱚᱪᱷᱚᱨ ᱱᱚᱝᱠᱟ ᱩᱪᱷᱟᱹᱱᱚᱜ ᱛᱮᱜᱮ ᱪᱟᱞᱟᱜ ᱠᱟᱱ ᱛᱟᱦᱮᱱᱟ᱾ ᱢᱮᱱᱠᱷᱟᱱ ᱛᱟᱞᱟᱢᱟᱞᱟ ᱨᱮ 2019 ᱨᱮ ᱠᱳᱵᱷᱤᱰ-19 ᱠᱷᱟᱹᱛᱤᱨ ᱛᱮ ᱞᱚᱠᱰᱟᱣᱩᱱ ᱥᱤᱨᱡᱟᱹᱣ ᱮᱱᱟ᱾ ᱚᱱᱟ ᱚᱠᱛᱮ ᱠᱷᱚᱱ ᱫᱚ ᱮᱠᱮᱱ ᱚᱱᱟ ᱵᱳᱞᱯᱩᱨ ᱥᱟᱱᱛᱤᱱᱤᱠᱮᱛᱚᱱ ᱫᱚ ᱵᱟᱝ, ᱜᱚᱴᱟ ᱯᱚᱱᱚᱛ ᱨᱮᱜᱮ, ᱜᱚᱴᱟ ᱫᱤᱥᱚᱢ ᱨᱮᱜᱮ ᱵᱤᱥᱮᱥ ᱠᱟᱭᱛᱮ ᱱᱚᱜᱼᱚ ᱱᱚᱝᱠᱟ ᱯᱟᱛᱷᱟᱢ ᱩᱪᱷᱟᱹᱱ ᱫᱚ ᱠᱤᱱᱛᱩ ᱩᱱ ᱚᱠᱛᱮ 3 ᱥᱮᱨᱢᱟ, 4 ᱥᱮᱨᱢᱟ, ᱱᱚᱜᱼᱚ ᱱᱚᱣᱟ ᱚᱠᱛᱮ ᱨᱮᱫᱚ ᱠᱤᱱᱛᱩ ᱰᱷᱮᱨ ᱠᱟᱭ ᱯᱩᱛᱷᱤ ᱯᱟᱛᱷᱟᱢ ᱜᱮ ᱠᱤᱱᱛᱩ ᱛᱷᱩᱠᱩᱢ ᱞᱮᱱᱟ ᱩᱪᱷᱟᱹᱱ ᱥᱚᱫᱚᱨ ᱫᱚ᱾ ᱟᱫᱚ ᱱᱚᱜᱼᱚ ᱱᱚᱣᱟ ᱢᱤᱫᱴᱮᱡ ᱧᱮᱞᱚᱜ ᱠᱟᱱᱟ ᱡᱮ ᱡᱟᱦᱟᱸ ᱦᱚᱭᱛᱳ ᱯᱟᱛᱷᱟᱢ ᱠᱚ ᱠᱟᱛᱷᱟᱧ ᱞᱟᱹᱭ ᱠᱮᱫ, ᱠᱷᱩᱵ ᱫᱷᱟᱨᱟᱵᱟᱦᱤᱠ ᱵᱷᱟᱵᱮ ᱫᱚ ᱠᱤᱱᱛᱩ ᱱᱤᱛᱚᱝ ᱫᱚ ᱵᱟᱝ ᱩᱪᱷᱟᱹᱱᱚᱜ ᱠᱟᱱᱟ᱾ ᱚᱠᱟ ᱨᱮᱪᱚ ᱰᱷᱟᱠᱮᱫ ᱰᱷᱟᱠᱮᱫ ᱛᱮ, ᱰᱷᱟᱠᱮᱫ ᱰᱷᱟᱠᱮᱫ ᱛᱮ, ᱢᱟᱱᱮ, ᱩᱪᱷᱟᱹᱱ ᱦᱤᱡᱩᱜ ᱠᱟᱱ ᱜᱮᱭᱟ᱾ ᱢᱮᱱᱠᱷᱟᱱ ᱚᱱᱟ ᱡᱟᱦᱟᱸ ᱧᱮᱞᱚᱜ ᱠᱟᱱ ᱡᱟᱱᱟᱢ ᱵᱷᱟᱥᱟ, ᱚᱱᱟ ᱫᱚ ᱚᱱᱟ ᱨᱮᱱ ᱡᱟᱦᱟᱸ ᱮᱰᱤᱴᱟᱨ, ᱩᱱᱤ ᱫᱚᱭ ᱵᱚᱸᱜᱟ ᱛᱟᱞᱟ ᱟᱠᱟᱱᱟ, ᱢᱟᱱᱚᱛᱟᱱ ᱞᱚᱠᱠᱷᱚᱱ ᱪᱚᱸᱫᱽᱨᱚ ᱦᱟᱸᱥᱫᱟ, ᱚᱱᱟ ᱫᱚ ᱟᱯᱟᱛᱚᱛᱚ ᱛᱷᱩᱠᱩᱢ ᱦᱟᱛᱟᱲ ᱟᱠᱟᱱ ᱜᱮᱭᱟ᱾ ᱟᱨ ᱜᱤᱫᱽᱨᱟᱹ ᱠᱚᱣᱟᱜ ᱡᱟᱦᱟᱸ ᱪᱟᱸᱫᱚ ᱢᱟᱢᱟ ᱡᱟᱦᱟᱸ ᱯᱟᱛᱷᱟᱢ, ᱚᱱᱟ ᱦᱚᱸ ᱵᱚᱱᱫᱚ ᱜᱮ ᱢᱮᱱᱟᱜᱼᱟ᱾ ᱟᱫᱚ ᱩᱢᱩᱞ, ᱥᱟᱸᱫᱮᱥ ᱟᱨ ᱚᱱᱟ ᱥᱟᱶᱛᱮ ᱟᱞᱮᱭᱟᱜ ᱵᱟᱜᱽᱡᱩᱞᱩ, ᱱᱚᱣᱟ ᱦᱚᱸ ᱡᱮ ᱵᱷᱟᱵᱮ ᱨᱮᱜᱩᱞᱟᱨᱤᱴᱤ ᱢᱮᱱᱴᱮᱱ ᱦᱩᱭ ᱩᱪᱤᱛ ᱛᱟᱦᱮᱸ ᱠᱟᱱᱟ, ᱩᱱᱟᱹᱜ ᱫᱚ ᱵᱟᱝ ᱦᱩᱭ ᱟᱠᱟᱱ ᱨᱮᱦᱚᱸ, ᱱᱚᱣᱟ ᱟᱵᱟᱨ ᱥᱟᱯᱲᱟᱣ ᱞᱮ ᱮᱦᱚᱵ ᱟᱠᱟᱫᱟ 2023 ᱠᱷᱚᱱ᱾ ᱱᱤᱛᱚᱜ ᱫᱚ ᱱᱚᱣᱟ ᱵᱤᱨᱵᱷᱩᱢ ᱡᱮᱞᱟ ᱨᱮᱱᱟᱜ ᱥᱤᱢᱟᱹ ᱯᱟᱨᱚᱢ ᱠᱟᱛᱮ ᱡᱩᱫᱤ ᱟᱨᱦᱚᱸ ᱮᱴᱟᱜ ᱡᱮᱞᱟ ᱠᱚᱨᱮ ᱟᱨ ᱵᱟᱝᱠᱷᱟᱱ ᱡᱩᱫᱤ ᱟᱨᱦᱚᱸ ᱮᱴᱟᱜ ᱯᱚᱱᱚᱛ ᱠᱚ ᱥᱮᱫ ᱵᱚᱱ ᱠᱚᱭᱚᱜᱟ, ᱮᱱᱠᱷᱟᱱ ᱚᱱᱛᱮ ᱠᱚᱭᱚᱜ ᱟᱹᱪᱩᱨ ᱞᱮᱠᱷᱟᱱ ᱪᱮᱫ ᱞᱮᱠᱟ ᱵᱩᱡᱩᱜᱚᱜ ᱠᱟᱱᱟ ᱡᱮ ᱟᱵᱚᱣᱟᱜ ᱥᱟᱶᱦᱮᱫ ᱯᱟᱛᱷᱟᱢ ᱠᱚ ᱱᱤᱛᱚᱜ ᱚᱠᱟ ᱞᱮᱠᱟ ᱦᱟᱞᱚᱛ ᱨᱮ ᱢᱮᱱᱟᱜ ᱟᱠᱟᱫᱟ, ᱥᱟᱶᱦᱮᱫ ᱯᱟᱛᱷᱟᱢ ᱠᱚᱨᱮᱱᱟᱜ ᱦᱚᱵᱤᱜᱚᱛ ᱪᱮᱫ ᱞᱮᱠᱟ, ᱪᱮᱫ ᱞᱮᱠᱟᱢ ᱧᱮᱞ ᱧᱟᱢ ᱮᱫᱟ? ᱵᱤᱨᱵᱷᱩᱢ ᱵᱟᱫ ᱞᱮᱠᱷᱟᱱ ᱮᱴᱟᱜ ᱮᱴᱟᱜ ᱯᱚᱱᱚᱛ ᱠᱷᱚᱱ ᱫᱚ, ᱡᱷᱟᱲᱠᱷᱚᱸᱰ ᱵᱚᱱ ᱞᱟᱹᱭ ᱥᱮ ᱩᱲᱤᱥᱥᱟ ᱵᱚᱱ ᱞᱟᱹᱭ ᱥᱮ ᱟᱥᱟᱢ ᱵᱚᱱ ᱞᱟᱹᱭ, ᱚᱱᱟ ᱠᱷᱚᱱ ᱫᱚ ᱟᱵᱚ ᱱᱚᱣᱟ ᱯᱚᱥᱪᱤᱢ ᱵᱟᱝᱞᱟ, ᱵᱤᱥᱮᱥ ᱠᱟᱭᱛᱮ ᱫᱚᱠᱠᱷᱤᱱ ᱵᱚᱝᱜᱚ, ᱱᱚᱜᱼᱚ ᱱᱚᱣᱟ ᱠᱚ ᱴᱚᱴᱷᱟ ᱠᱷᱚᱱ ᱟᱹᱰᱤ ᱵᱟᱹᱲᱛᱤ, ᱟᱹᱰᱤ ᱥᱮᱫᱟᱭ ᱠᱷᱚᱱ ᱜᱮ, ᱱᱤᱛᱚᱝ ᱫᱚ ᱵᱟᱝ, 1970 ᱫᱚᱥᱚᱠ ᱛᱟᱭᱚᱢ ᱠᱷᱚᱱ 90 ᱫᱚᱥᱚᱠ ᱫᱷᱟᱹᱵᱤᱡ ᱟᱹᱰᱤ ᱡᱟᱹᱥᱛᱤ ᱮᱴᱟᱜ ᱮᱴᱟᱜ ᱱᱚᱣᱟ ᱡᱮᱞᱟ ᱠᱷᱚᱱ, ᱯᱩᱨᱩᱞᱤᱭᱟ, ᱵᱟᱸᱠᱩᱲᱟ, ᱢᱮᱫᱽᱱᱟᱯᱩᱨ ᱥᱮ ᱱᱚᱛᱮ ᱦᱩᱜᱽᱞᱤ, ᱟᱨᱦᱚᱸ ᱵᱷᱤᱱᱟᱹ ᱵᱷᱤᱱᱟᱹ ᱴᱚᱴᱷᱟ ᱠᱷᱚᱱ ᱟᱭᱢᱟ ᱟᱭᱢᱟ ᱱᱚᱝᱠᱟ ᱞᱮᱠᱟᱱ ᱡᱟᱦᱟᱸ ᱯᱩᱛᱷᱤ ᱯᱟᱛᱷᱟᱢ, ᱱᱚᱣᱟ ᱫᱚ ᱪᱷᱟᱯᱟᱣ ᱦᱤᱡᱩᱜ ᱠᱟᱱ ᱛᱟᱦᱮᱱᱟ᱾ ᱟᱫᱚ ᱱᱤᱛ ᱦᱚᱸ ᱚᱱᱠᱟ ᱞᱮᱠᱟ ᱪᱷᱟᱯᱟᱜ ᱠᱟᱱ ᱜᱮᱭᱟ, ᱥᱚᱫᱚᱨᱚᱜ ᱠᱟᱱ ᱜᱮᱭᱟ, ᱢᱮᱱᱠᱷᱟᱱ ᱥᱮᱫᱟᱭ ᱡᱟᱦᱟᱸ ᱞᱮᱠᱟ ᱢᱤᱫ ᱞᱮᱛᱟᱲ ᱜᱮ ᱚᱰᱚᱠ ᱩᱪᱷᱟᱹᱱ ᱪᱟᱞᱟᱜ ᱠᱟᱱ ᱛᱟᱦᱮᱱᱟ, ᱚᱱᱟ ᱫᱚ ᱚᱠᱟ ᱨᱮᱪᱚ ᱠᱤᱪᱷᱩᱴᱟ ᱫᱚ ᱮᱴᱠᱮᱴᱚᱬᱮ ᱥᱟᱢᱟᱝ ᱨᱮ ᱦᱮᱡ ᱟᱠᱟᱱᱟ᱾ ᱟᱨ ᱚᱱᱟ ᱠᱷᱟᱹᱛᱤᱨ ᱛᱮᱜᱮ ᱩᱪᱷᱟᱹᱱ ᱥᱚᱫᱚᱨᱚᱜ ᱠᱟᱱ ᱨᱮᱦᱚᱸ ᱞᱟᱦᱟ ᱞᱮᱠᱟ ᱫᱚ ᱠᱤᱱᱛᱩ ᱚᱱᱠᱟ ᱞᱮᱠᱟ ᱫᱚ ᱵᱟᱝ ᱧᱮᱞᱚᱜ ᱠᱟᱱᱟ᱾ ᱛᱚᱵᱮ ᱮᱠᱢᱟᱛᱨᱚ ᱵᱤᱥᱮᱥ ᱠᱟᱭᱛᱮ ᱯᱩᱨᱩᱞᱤᱭᱟ ᱠᱷᱚᱱ ᱥᱤᱞᱤ ᱯᱟᱛᱷᱟᱢ, ᱡᱟᱦᱟᱸ ᱫᱚ ᱱᱩᱱᱟᱹᱜ ᱥᱮᱨᱢᱟ ᱫᱷᱚᱨᱮ ᱢᱤᱫ ᱨᱚᱠᱚᱢ ᱫᱷᱟᱨᱟᱵᱟᱦᱤᱠᱚᱛᱟ ᱵᱚᱡᱟᱭ ᱫᱚᱦᱚ ᱠᱟᱛᱮ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱱᱤᱛᱚᱝ ᱫᱚ ᱥᱩᱨᱮᱱᱫᱨᱚᱱᱟᱛᱷ ᱢᱟᱱᱰᱤ ᱜᱚᱢᱠᱮ ᱦᱚᱸ ᱚᱱᱟ ᱨᱮ ᱡᱚᱯᱲᱟᱣ ᱢᱮᱱᱟᱭᱟ᱾ ᱟᱫᱚ ᱱᱚᱣᱟ ᱫᱚ ᱠᱤᱱᱛᱩ ᱪᱟᱸᱫᱳᱠᱤᱭᱟᱹ ᱱᱚᱣᱟ ᱯᱟᱛᱷᱟᱢ ᱞᱮᱠᱟᱛᱮ ᱠᱤᱱᱛᱩ ᱟᱹᱰᱤ ᱞᱮᱛᱟᱲ ᱜᱮ ᱱᱚᱣᱟ ᱫᱚ ᱩᱪᱷᱟᱹᱱ ᱥᱚᱫᱚᱨᱚᱜ ᱠᱟᱱᱟ᱾ ᱚᱱᱟ ᱥᱟᱶ ᱛᱮᱵᱚᱱ ᱵᱟᱰᱟᱭᱟ ᱯᱩᱨᱩᱞᱤᱭᱟᱹ ᱠᱷᱚᱱ ᱜᱮ ᱛᱮᱛᱨᱮ, ᱱᱚᱣᱟ ᱦᱚᱸ ᱟᱹᱰᱤ ᱥᱮᱫᱟᱭ ᱠᱷᱚᱱ ᱜᱮ ᱚᱱᱚᱞᱤᱭᱟᱹ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮᱭ ᱩᱪᱷᱟᱹᱱ ᱥᱚᱫᱚᱨ ᱟᱹᱜᱩᱭᱮᱫ ᱛᱟᱦᱮᱱᱟ᱾ ᱟᱫᱚ ᱚᱱᱟ ᱦᱚᱸ ᱠᱤᱱᱛᱩ ᱟᱨᱦᱚᱸ ᱱᱟᱣᱟ ᱠᱟᱨᱛᱮ, ᱱᱟᱣᱟ ᱫᱷᱟᱨᱟᱛᱮ ᱟᱨᱦᱚᱸ ᱟᱹᱰᱤ ᱢᱚᱸᱡᱽ ᱛᱮ ᱥᱟᱡᱟᱣ ᱥᱟᱯᱲᱟᱣ ᱠᱟᱛᱮ ᱩᱪᱷᱟᱹᱱ ᱥᱚᱫᱚᱨ ᱟᱠᱟᱱᱟ᱾ ᱟᱨᱦᱚᱸ ᱵᱟᱸᱠᱩᱲᱟ ᱠᱷᱚᱱ ᱦᱚᱸ ᱟᱵᱚ ᱵᱚᱱ ᱵᱟᱲᱟᱭᱟ, ᱚᱸᱰᱮ ᱠᱷᱚᱱ ᱢᱟᱱᱚᱛᱟᱱ ᱚᱱᱚᱞᱤᱭᱟᱹ ᱫᱟᱥᱚᱨᱚᱛᱷᱤ ᱢᱟᱹᱡᱷᱤ, ᱩᱱᱤ ᱦᱚᱸ ᱢᱤᱫᱴᱮᱡ ᱛᱟᱨᱣᱟᱲᱤ ᱧᱩᱛᱩᱢ ᱛᱮ ᱯᱟᱛᱷᱟᱢᱮ ᱩᱪᱷᱟᱹᱱ ᱮᱫᱟ᱾ ᱟᱨ ᱴᱤ.ᱥᱤ. ᱵᱟᱥᱠᱮ ᱜᱚᱢᱠᱮ, ᱩᱱᱤ ᱦᱚᱸ ᱡᱤᱣᱤ ᱧᱩᱛᱩᱢᱟᱱ ᱢᱤᱫᱴᱮᱡ ᱯᱟᱛᱷᱟᱢᱮ ᱥᱟᱯᱲᱟᱣ ᱤᱫᱤᱭᱮᱫᱟ᱾ ᱠᱷᱮᱨᱣᱟᱞ ᱡᱟᱦᱮᱨ, ᱚᱱᱟ ᱫᱚ ᱟᱵᱚ ᱱᱚᱣᱟ ᱯᱚᱥᱪᱤᱢ ᱵᱟᱝᱞᱟ ᱠᱷᱚᱱ ᱠᱟᱱ ᱜᱮᱭᱟ, ᱱᱚᱨᱛᱷ ᱵᱮᱝᱜᱚᱞ ᱥᱮ ᱦᱟᱱᱛᱮ ᱥᱟᱣᱩᱛᱷ ᱵᱮᱝᱜᱚᱞ, ᱜᱚᱴᱟ ᱴᱚᱴᱷᱟ ᱠᱷᱚᱱ ᱜᱮ ᱩᱪᱷᱟᱹᱱ ᱫᱚ ᱩᱪᱷᱟᱹᱱᱚᱜ ᱠᱟᱱᱟ᱾ ᱦᱟᱱᱛᱮ ᱢᱟᱱᱚᱛᱟᱱ ᱫᱤᱞᱤᱯ ᱠᱤᱥᱠᱩ ᱜᱚᱢᱠᱮᱣᱟᱜ ᱩᱫᱽᱜᱟᱹᱣ ᱛᱮ ᱦᱮᱢᱟᱞ ᱟᱲᱟᱝ ᱧᱩᱛᱩᱢᱟᱱ ᱱᱚᱨᱛᱷ ᱵᱮᱝᱜᱚᱞ ᱠᱷᱚᱱ ᱚᱰᱚᱠᱚᱜ ᱠᱟᱱᱟ᱾ ᱟᱭᱢᱟ ᱜᱮ ᱠᱤᱱᱛᱩ ᱱᱤᱛᱚᱝ ᱫᱚ ᱚᱰᱚᱠᱚᱜ ᱠᱟᱱᱟ᱾ ᱛᱚᱵᱮ ᱡᱩᱫᱤ ᱵᱚᱱ ᱛᱩᱞᱟᱹ ᱡᱚᱠᱷᱟᱭᱟ, ᱛᱟᱦᱚᱞᱮ ᱧᱮᱞᱚᱜᱼᱟ ᱱᱚᱛᱮ ᱩᱲᱤᱥᱥᱟ ᱠᱷᱚᱱ ᱫᱚ ᱚᱱᱠᱟ ᱞᱮᱠᱟ ᱠᱷᱩᱵ ᱟᱭᱢᱟ ᱯᱟᱛᱷᱟᱢ ᱨᱮᱱᱟᱜ ᱠᱷᱚᱵᱚᱨ ᱫᱚ ᱵᱟᱹᱱᱩᱜᱼᱟ᱾ ᱡᱮᱴᱩᱠᱩ ᱚᱸᱰᱮ ᱠᱷᱚᱱ ᱩᱰᱩᱠᱚᱜᱼᱟ ᱯᱷᱟᱹᱜᱩᱱ, ᱠᱷᱩᱵ ᱨᱮᱜᱩᱞᱟᱨ ᱵᱮᱥᱤᱥ ᱛᱮ ᱩᱰᱩᱠᱚᱜ ᱠᱟᱱ ᱛᱟᱦᱮᱱᱟ᱾ ᱟᱫᱚ ᱚᱱᱟ ᱯᱷᱟᱹᱜᱩᱱ ᱯᱟᱛᱷᱟᱢ ᱫᱚ ᱱᱤᱭᱩᱡᱽ ᱯᱮᱯᱟᱨ ᱞᱮᱠᱟᱛᱮᱭ ᱠᱟᱹᱢᱤᱭᱮᱫ ᱛᱟᱦᱮᱱᱟ, ᱟᱨ ᱚᱱᱟ ᱥᱟᱶ ᱥᱟᱶᱛᱮ ᱢᱤᱫ ᱵᱟᱨ ᱡᱟᱦᱟᱸ ᱥᱟᱶᱦᱮᱫ ᱨᱮᱱᱟᱜ, ᱚᱱᱟ ᱠᱚ ᱠᱤᱱᱛᱩ ᱪᱷᱟᱯᱟ ᱥᱚᱫᱚᱨᱚᱜ ᱠᱟᱱ ᱛᱟᱦᱮᱱᱟ ᱚᱸᱰᱮ ᱠᱷᱚᱱ᱾ ᱚᱱᱟ ᱥᱟᱶᱛᱮ ᱫᱤᱥᱚᱢ ᱜᱚᱰᱮᱛ, ᱡᱟᱦᱟᱸ ᱫᱚ ᱮᱰᱤᱴᱟᱨ ᱞᱮᱠᱟᱛᱮ ᱩᱭᱞᱤᱭᱟᱢ ᱦᱟᱸᱥᱫᱟ, ᱡᱟᱢᱛᱟᱲᱟ ᱠᱷᱚᱱ, ᱡᱷᱟᱲᱠᱷᱚᱸᱰ ᱠᱷᱚᱱ᱾ ᱟᱫᱚ ᱱᱚᱜᱼᱚ ᱱᱚᱝᱠᱟ ᱧᱮᱞᱚᱜ ᱠᱟᱱ ᱨᱮᱦᱚᱸ, ᱮᱴᱟᱜ ᱯᱚᱱᱚᱛ ᱠᱷᱚᱱ ᱫᱚ ᱟᱹᱰᱤ ᱡᱟᱹᱥᱛᱤ ᱡᱟᱹᱥᱛᱤ ᱟᱵᱚ ᱱᱚᱣᱟ ᱳᱭᱮᱥᱴ ᱵᱮᱝᱜᱚᱞ ᱠᱷᱚᱱ ᱜᱮ ᱠᱤᱱᱛᱩ ᱯᱟᱛᱷᱟᱢ ᱠᱚᱫᱚ ᱪᱷᱟᱯᱟ ᱥᱚᱫᱚᱨᱚᱜ ᱠᱟᱱᱟ᱾ ᱥᱚᱨᱮᱱ ᱜᱚᱢᱠᱮ, ᱟᱢᱮᱢ ᱞᱟᱹᱭᱮᱫ ᱛᱟᱵᱚᱱᱟ ᱮᱴᱟᱜ ᱯᱚᱱᱚᱛ ᱠᱚ ᱠᱷᱚᱱ ᱟᱵᱚᱣᱟᱜ ᱱᱤᱭᱟᱹ ᱡᱟᱦᱟᱸ ᱯᱚᱪᱷᱤᱢ ᱵᱟᱝᱞᱟ ᱯᱚᱱᱚᱛ, ᱠᱷᱟᱥ ᱠᱟᱛᱮᱫ ᱫᱚᱠᱷᱤᱱ ᱵᱟᱝᱞᱟ ᱨᱮᱱᱟᱜ ᱡᱟᱦᱟᱸ ᱡᱮᱞᱟ ᱠᱚ ᱢᱮᱱᱟᱜ ᱠᱷᱟᱱ, ᱤᱱᱟᱹ ᱠᱚᱨᱮ ᱠᱷᱚᱱ ᱫᱚ ᱟᱹᱰᱤ ᱡᱟᱹᱥᱛᱤ ᱯᱟᱛᱷᱟᱢ ᱠᱚ ᱩᱪᱷᱟᱹᱱ ᱤᱫᱤᱜ ᱠᱟᱱᱟ᱾ ᱢᱮᱱᱠᱷᱟᱱ ᱧᱮᱞᱚᱜᱚᱜ ᱠᱟᱱᱟ, 70, 80, 90 ᱫᱚᱥᱚᱠ ᱨᱮ, ᱢᱮᱛᱟᱜ ᱢᱮ 70 ᱮᱞᱟᱝ ᱟᱨ ᱵᱟᱠᱷᱟᱱ 90 ᱮᱞᱟᱝ, ᱱᱚᱜᱼᱚ ᱱᱤᱭᱟᱹ ᱚᱠᱛᱚ ᱨᱮ ᱡᱟᱦᱟᱸ ᱛᱤᱱᱟᱹᱜ ᱯᱟᱹᱨᱥᱤ ᱥᱟᱶᱦᱮᱫ ᱵᱟᱵᱚᱫ ᱞᱟᱲᱪᱟᱲ ᱦᱩᱭᱩᱜ ᱠᱟᱱ ᱛᱟᱦᱮᱸᱫ, ᱡᱟᱦᱟᱸ ᱛᱤᱱᱟᱹᱜ ᱯᱩᱛᱷᱤ ᱯᱟᱛᱷᱟᱢ ᱠᱚ, ᱟᱥᱚᱠᱟᱭᱛᱮ ᱯᱟᱛᱷᱟᱢ ᱠᱚ, ᱪᱟᱸᱫᱚᱠᱤᱭᱟᱹ, ᱵᱟᱨ ᱪᱟᱸᱫᱚᱠᱤᱭᱟᱹ, ᱯᱩᱱ ᱪᱟᱸᱫᱚᱠᱤᱭᱟᱹ, ᱥᱮᱨᱢᱟᱠᱤᱭᱟᱹ, ᱡᱟᱦᱟᱸ ᱛᱤᱱᱟᱹᱜ ᱯᱟᱛᱷᱟᱢ ᱠᱚ ᱩᱪᱷᱟᱹᱱ ᱤᱫᱤᱜ ᱠᱟᱱ ᱛᱟᱦᱮᱸᱫ ᱫᱚ, ᱟᱨ ᱱᱤᱛᱚᱜ ᱡᱟᱦᱟᱸ ᱛᱤᱱᱟᱹᱜ ᱩᱪᱷᱟᱹᱱ ᱤᱫᱤᱜ ᱠᱟᱱ ᱫᱚ, ᱢᱤᱫᱴᱮᱱ ᱫᱚ ᱥᱟᱱᱛᱟᱲᱤ ᱯᱟᱹᱨᱥᱤ ᱥᱤᱠᱨᱤᱛᱤ ᱧᱟᱢ ᱠᱮᱫ ᱤᱱᱟᱹ ᱢᱟᱲᱟᱝ ᱨᱮᱱᱟᱜ ᱞᱮᱠᱷᱟ ᱡᱚᱠᱷᱟ, ᱟᱨ ᱥᱟᱱᱛᱟᱲᱤ ᱯᱟᱹᱨᱥᱤ ᱥᱤᱠᱨᱤᱛᱤ ᱧᱟᱢ ᱠᱮᱫ ᱛᱟᱭᱚᱢ ᱨᱮᱱᱟᱜ ᱞᱮᱠᱷᱟ ᱡᱚᱠᱷᱟ, ᱱᱤᱭᱟᱹ ᱠᱤᱱ ᱛᱩᱞᱩᱡ ᱞᱮᱠᱷᱟᱱ ᱪᱮᱫ ᱞᱮᱠᱟ ᱧᱮᱞᱚᱜᱚᱜ ᱠᱟᱱᱟ? ᱱᱤᱛᱚᱜ ᱟᱨᱦᱚᱸ ᱡᱟᱹᱥᱛᱤ ᱟᱠᱟᱱᱟ ᱥᱮ ᱠᱚᱢ ᱤᱫᱤᱭᱮᱱᱟ? ᱟᱹᱰᱤ ᱱᱟᱯᱟᱭ ᱱᱚᱣᱟ ᱫᱚ ᱠᱩᱠᱞᱤ ᱠᱟᱱᱟ᱾ ᱟᱫᱚ 2003 22ᱥᱮ ᱰᱤᱥᱮᱢᱵᱚᱨ ᱞᱟᱦᱟ ᱠᱷᱚᱱ ᱚᱱᱟ ᱞᱟᱦᱟ ᱨᱮᱱᱟᱜ ᱯᱟᱛᱷᱟᱢ ᱨᱮᱱᱟᱜ ᱪᱚᱨᱪᱟ ᱚᱞᱵᱮᱞ ᱟᱨ ᱛᱟᱭᱚᱢ ᱨᱮᱱᱟᱜ ᱪᱚᱨᱪᱟ ᱚᱞᱵᱮᱞ ᱥᱮ ᱩᱪᱷᱟᱹᱱ ᱥᱚᱫᱚᱨ, ᱱᱚᱣᱟ ᱠᱚ ᱪᱮᱫ ᱞᱮᱠᱟ ᱦᱩᱭ ᱠᱟᱱᱟ, ᱱᱚᱣᱟ ᱫᱚ ᱟᱹᱰᱤ ᱢᱟᱨᱟᱝ ᱢᱤᱫᱴᱮᱡ ᱠᱷᱚᱸᱫᱽᱨᱚᱸᱫᱽ ᱞᱮᱠᱟᱱ ᱢᱤᱫᱴᱮᱡ ᱠᱟᱹᱢᱤ ᱠᱟᱱᱟ᱾ ᱚᱱᱟ ᱠᱷᱚᱱ ᱡᱩᱫᱤ ᱟᱵᱚ ᱟᱨᱦᱚᱸ ᱵᱚᱱ ᱯᱟᱹᱪᱷᱞᱟᱹᱣ ᱪᱟᱞᱟᱜᱼᱟ, ᱛᱟᱭᱚᱢ ᱪᱟᱞᱟᱜᱼᱟ, ᱟᱵᱚᱣᱟᱜ ᱯᱟᱹᱦᱤᱞ ᱡᱟᱦᱟᱸ ᱯᱟᱛᱷᱟᱢ ᱠᱟᱱᱟ, ᱡᱟᱦᱟᱸ ᱫᱚ 1890 ᱥᱟᱞ ᱨᱮ ᱡᱟᱦᱟᱸ ᱫᱚ ᱮᱦᱚᱵ ᱞᱮᱱᱟ, ᱦᱚᱲ ᱦᱚᱯᱚᱱ ᱨᱮᱱ ᱯᱮᱲᱟ᱾ ᱟᱫᱚ ᱱᱚᱜᱼᱚ ᱱᱚᱣᱟ ᱜᱮ ᱟᱵᱚᱣᱟᱜ ᱯᱟᱹᱦᱤᱞ ᱯᱟᱛᱷᱟᱢ ᱞᱮᱠᱟᱛᱮ, ᱥᱟᱱᱛᱟᱲᱤ ᱥᱟᱶᱦᱮᱫ ᱨᱮᱱᱟᱜ ᱞᱤᱴᱤᱞ ᱢᱮᱜᱟᱡᱤᱱ ᱞᱮᱠᱟᱛᱮ ᱱᱚᱣᱟ ᱫᱚ ᱠᱤᱱᱛᱩ ᱩᱪᱷᱟᱹᱱ ᱞᱮᱱᱟ᱾ ᱯᱤ ᱳ ᱵᱳᱰᱤᱝ ᱟᱜ ᱠᱩᱨᱩᱢᱩᱴᱩ ᱛᱮ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ ᱮᱞ ᱳ ᱥᱠᱨᱮᱯᱥᱨᱩᱰ, ᱩᱱᱤ ᱱᱚᱣᱟᱭ ᱥᱟᱯᱲᱟᱣ ᱟᱹᱜᱩᱭᱮᱫ ᱛᱟᱦᱮᱱᱟ, ᱡᱟᱛᱮ ᱤᱥᱟᱹᱭ ᱫᱷᱚᱨᱚᱢ ᱨᱮᱱᱟᱜ ᱠᱟᱛᱷᱟ ᱦᱚᱲ ᱥᱚᱢᱟᱡᱽ ᱛᱟᱞᱟᱨᱮ ᱯᱟᱥᱱᱟᱣ ᱜᱟᱱᱚᱜ, ᱚᱱᱟ ᱵᱷᱟᱵᱽᱱᱟ ᱛᱟᱦᱮᱸ ᱠᱟᱱᱟ᱾ ᱚᱱᱟ ᱛᱟᱭᱚᱢ ᱟᱵᱚ ᱵᱚᱱ ᱧᱮᱞ ᱟᱠᱟᱫᱟ ᱡᱟᱦᱟᱸ ᱫᱚ ᱥᱟᱶᱦᱮᱫ ᱯᱟᱛᱷᱟᱢ ᱞᱮᱠᱟᱛᱮ ᱰᱷᱟᱹᱨᱣᱟᱹᱜ, ᱚᱱᱟ ᱦᱚᱸ 1890 ᱥᱟᱞ ᱱᱤᱭᱟᱹ ᱚᱠᱛᱮ ᱠᱟᱱᱟ, ᱡᱟᱦᱟᱸ ᱢᱤᱥᱚᱱᱟᱨᱤ ᱠᱚᱣᱟᱜ ᱟᱢᱚᱞ ᱨᱮ ᱱᱚᱣᱟ ᱜᱮ ᱮᱛᱚᱦᱚᱵ ᱥᱟᱶᱦᱮᱫ ᱥᱟᱠᱟᱢ ᱞᱮᱠᱟᱛᱮ ᱵᱚᱱ ᱞᱟᱹᱭ ᱫᱟᱲᱮᱭᱟᱜᱼᱟ᱾ ᱱᱚᱣᱟ ᱫᱚ ᱩᱪᱷᱟᱹᱱᱚᱜ ᱠᱟᱱ ᱛᱟᱦᱮᱱᱟ ᱯᱩᱠᱷᱩᱨᱤᱭᱟ ᱢᱤᱥᱚᱱ ᱠᱷᱚᱱ ᱪᱟᱸᱫᱳᱠᱤᱭᱟᱹ ᱯᱟᱛᱷᱟᱢ ᱞᱮᱠᱟᱛᱮ ᱩᱪᱷᱟᱹᱱᱚᱜ ᱠᱟᱱ ᱛᱟᱦᱮᱱᱟ᱾ ᱱᱚᱜᱼᱚ ᱱᱚᱣᱟ ᱡᱟᱦᱟᱸ ᱠᱚᱢ ᱞᱟᱹᱭ ᱠᱮᱫ, ᱱᱚᱣᱟ ᱠᱚᱫᱚ ᱮᱠᱫᱚᱢ ᱟᱵᱚ ᱯᱟᱛᱷᱟᱢ ᱨᱮᱱᱟᱜ ᱮᱛᱚᱦᱚᱵ ᱥᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱤᱧᱟᱹᱜ ᱠᱩᱠᱞᱤ ᱫᱚ ᱠᱟᱱᱟ ᱡᱮ ᱥᱟᱱᱛᱟᱲᱤ ᱯᱟᱹᱨᱥᱤ ᱦᱚᱠ ᱦᱤᱛ ᱨᱮ ᱥᱮᱞᱮᱫ ᱮᱱ ᱢᱟᱲᱟᱝ, ᱢᱮᱱᱫᱚ 70 ᱫᱚᱥᱚᱠ, 80 ᱫᱚᱥᱚᱠ ᱨᱮ, ᱱᱚᱜᱼᱚ ᱱᱚᱣᱟ ᱚᱠᱛᱚ ᱨᱮ ᱡᱟᱦᱟᱸ ᱦᱮᱱᱮᱞ ᱠᱟᱣ ᱦᱮᱡ ᱞᱮᱱ ᱫᱚ, ᱯᱟᱛᱷᱟᱢ ᱥᱟᱯᱲᱟᱣ ᱵᱟᱵᱚᱫ ᱛᱮ ᱡᱟᱦᱟᱸ ᱛᱤᱱᱟᱹᱜ ᱞᱮᱠᱷᱟ ᱨᱮ, ᱡᱟᱦᱟᱸ ᱛᱤᱱᱟᱹᱜ ᱥᱟᱸᱜᱮ ᱯᱟᱛᱷᱟᱢ ᱠᱚ ᱥᱟᱯᱲᱟᱜ ᱠᱟᱱ ᱛᱟᱦᱮᱱᱟ, ᱯᱟᱹᱨᱥᱤ ᱥᱮᱞᱮᱫ ᱛᱟᱭᱱᱚᱢ ᱚᱱᱟ ᱦᱮᱞᱠᱟᱣ ᱵᱟᱹᱲᱛᱤᱭᱮᱱᱟ ᱥᱮ ᱠᱚᱢ ᱮᱱᱟ? ᱚᱠᱟ ᱞᱮᱠᱟ ᱦᱟᱞᱚᱛ ᱨᱮ ᱥᱮᱴᱮᱨᱮᱱᱟ? ᱦᱮᱸ, ᱚᱱᱟ ᱡᱟᱦᱟᱸ 70 ᱫᱚᱥᱚᱠ ᱟᱨ 80 ᱫᱚᱥᱚᱠ, ᱱᱚᱜᱼᱚ ᱱᱚᱣᱟ ᱡᱟᱦᱟᱸ ᱵᱚᱱ ᱧᱮᱞ ᱮᱫᱟ, ᱩᱱ ᱚᱠᱛᱮ ᱦᱚᱸ ᱠᱤᱱᱛᱩ ᱢᱤᱫᱴᱮᱡ ᱦᱮᱞᱠᱟᱣ ᱫᱚ ᱦᱮᱡ ᱞᱮᱱ ᱜᱮᱭᱟ᱾ ᱠᱟᱨᱚᱱ ᱫᱚ ᱛᱟᱦᱮᱸ ᱠᱟᱱᱟ ᱢᱤᱫᱴᱮᱡ, ᱩᱱ ᱚᱠᱛᱮ ᱟᱵᱚᱣᱟᱜ ᱯᱟᱹᱨᱥᱤ ᱡᱚᱠᱷᱚᱱ, ᱵᱤᱥᱮᱥ ᱠᱟᱭᱛᱮ ᱳᱭᱮᱥᱴ ᱵᱮᱝᱜᱚᱞ ᱨᱮ 1979 ᱥᱟᱞ ᱨᱮ ᱡᱚᱠᱷᱚᱱ ᱯᱚᱱᱚᱛ ᱥᱚᱨᱠᱟᱨ ᱡᱚᱠᱷᱚᱱ ᱱᱚᱣᱟᱭ ᱢᱟᱱᱟᱣ ᱵᱟᱛᱟᱣ ᱠᱮᱫᱟ, ᱚᱞᱪᱤᱠᱤ ᱥᱠᱨᱤᱯᱴ ᱛᱟᱞᱟᱛᱮ ᱥᱟᱱᱛᱟᱞᱤ ᱯᱟᱹᱨᱥᱤ ᱟᱛᱮ ᱚᱞᱚᱜ ᱯᱟᱲᱦᱟᱣ ᱜᱟᱱᱚᱜᱼᱟ, ᱱᱚᱜᱼᱚ ᱱᱟ ᱠᱷᱟᱹᱛᱤᱨ ᱛᱮ ᱢᱤᱫᱴᱮᱡ ᱦᱮᱞᱠᱟᱣ ᱛᱚᱠᱷᱚᱱ ᱦᱮᱡ ᱞᱮᱱᱟ, ᱡᱮᱦᱮᱛᱩ ᱚᱞᱪᱤᱠᱤ ᱟᱵᱚ ᱳᱭᱮᱥᱴ ᱵᱮᱝᱜᱚᱞ ᱯᱚᱱᱚᱛ ᱥᱚᱨᱠᱟᱨ ᱚᱱᱟ ᱠᱤᱱᱛᱩ ᱢᱟᱱᱟᱣ ᱵᱟᱛᱟᱣ ᱞᱮᱫᱟ᱾ ᱟᱫᱚ ᱩᱱ ᱚᱠᱛᱮ ᱟᱭᱢᱟ ᱟᱭᱢᱟ ᱠᱤᱱᱛᱩ ᱱᱚᱝᱠᱟ ᱞᱮᱠᱟ ᱥᱟᱯᱲᱟᱣᱚᱜ ᱠᱟᱱ ᱛᱟᱦᱮᱱᱟ᱾ ᱚᱱᱟ ᱠᱚ ᱢᱩᱫᱽᱨᱮ ᱡᱟᱦᱟᱸ ᱫᱚᱵᱚᱱ ᱧᱮᱞᱮᱫ ᱛᱟᱦᱮᱸᱫ ᱟᱲᱟᱝ ᱧᱩᱛᱩᱢᱟᱱ ᱢᱤᱫ, ᱚᱱᱟ ᱫᱚ ᱞᱟᱦᱟ ᱢᱟᱪᱷᱟ 1959, ᱚᱱᱟ ᱛᱟᱭᱚᱢ ᱦᱟᱹᱨᱭᱟᱹᱲ ᱥᱟᱠᱟᱢ 1963, ᱥᱟᱜᱮᱱ ᱥᱟᱠᱟᱢ 1964 ᱥᱟᱞ, ᱥᱟᱨ ᱥᱟᱫᱽᱞᱮ 1966 ᱥᱟᱞ, ᱡᱩᱜᱽ ᱥᱤᱨᱡᱟᱹᱞ ᱡᱟᱦᱟᱸ ᱫᱚ 1966, ᱮᱵᱚᱝ ᱮᱵᱷᱮᱱ, ᱱᱚᱜᱼᱚ ᱱᱚᱣᱟ ᱠᱚᱫᱚ ᱵᱟᱝᱞᱟ ᱞᱤᱯᱤ ᱛᱮ ᱪᱷᱟᱯᱟᱜ ᱠᱟᱱ ᱛᱟᱦᱮᱱᱟ 1968 ᱥᱟᱞ ᱱᱚᱣᱟ ᱮᱵᱷᱮᱱ ᱫᱚ᱾ ᱟᱫᱚ ᱩᱱ ᱚᱠᱛᱚ ᱦᱚᱸ ᱠᱤᱱᱛᱩ ᱱᱚᱣᱟ ᱢᱤᱫᱴᱮᱡ ᱛᱟᱦᱮᱸ ᱠᱟᱱᱟ, ᱢᱤᱫᱴᱮᱡ ᱦᱮᱞᱠᱟᱣ ᱛᱟᱦᱮᱸ ᱠᱟᱱᱟ, ᱢᱤᱫᱴᱮᱡ ᱵᱷᱟᱜᱮ ᱨᱚᱠᱚᱢ ᱢᱤᱫᱴᱮᱡ ᱟᱸᱫᱳᱲ ᱛᱮᱭᱟᱨ ᱞᱮᱱᱟ᱾ ᱢᱮᱱᱠᱷᱟᱱ 2023 ᱞᱟᱦᱟᱨᱮ ᱠᱤᱪᱷᱩᱴᱟ ᱟᱨ ᱢᱤᱫ ᱫᱚᱢ ᱠᱤᱪᱷᱩᱴᱟ ᱵᱤᱥᱮᱥ ᱠᱟᱨᱚᱱ ᱛᱮ ᱠᱤᱪᱷᱩ ᱠᱤᱪᱷᱩ ᱯᱟᱛᱷᱟᱢ ᱠᱤᱱᱛᱩ ᱛᱷᱩᱠᱩᱢ ᱞᱮᱱᱟ᱾ ᱵᱤᱥᱮᱥ ᱠᱳᱱᱳ ᱜᱳᱥᱴᱷᱤ, ᱵᱤᱥᱮᱥ ᱠᱳᱱᱳ ᱥᱚᱝᱜᱚᱴᱷᱚᱱ, ᱥᱟᱶᱛᱟ ᱟᱹᱨᱤ ᱥᱚᱝᱜᱚᱴᱷᱚᱱ, ᱩᱱᱠᱩᱣᱟᱜ ᱢᱤᱫᱴᱮᱡ ᱦᱚᱭᱛᱳ ᱱᱤᱨᱫᱮᱥ ᱛᱟᱦᱮᱸ ᱠᱟᱱᱟ ᱡᱮ ᱵᱤᱥᱮᱥ ᱢᱤᱫᱴᱮᱡ ᱥᱠᱨᱤᱯᱴ ᱛᱟᱞᱟ ᱛᱮᱜᱮ ᱚᱱᱟ ᱠᱚᱫᱚ ᱩᱪᱷᱟᱹᱱ ᱥᱚᱫᱚᱨ ᱦᱩᱭᱩᱜᱼᱟ᱾ ᱟᱫᱚ ᱴᱷᱤᱠ ᱱᱚᱜᱼᱚ ᱱᱚᱝᱠᱟ 2000 ᱥᱟᱞ ᱞᱟᱦᱟᱨᱮ ᱵᱮᱥ ᱠᱚᱭᱮᱠ ᱥᱮᱨᱢᱟ ᱫᱚ ᱠᱤᱪᱷᱩ ᱠᱤᱪᱷᱩ ᱯᱟᱛᱷᱟᱢ ᱠᱤᱱᱛᱩ ᱛᱷᱩᱠᱩᱢ ᱞᱮᱱᱟ, ᱚᱱᱮ ᱚᱱᱠᱟᱱᱟᱜ ᱠᱤᱪᱷᱩ ᱜᱷᱚᱴᱚᱱᱟ ᱠᱷᱟᱹᱛᱤᱨ ᱛᱮ᱾ ᱢᱮᱱᱠᱷᱟᱱ 2003 22ᱥᱮ ᱰᱤᱥᱮᱢᱵᱚᱨ ᱟᱵᱚ ᱡᱚᱠᱷᱚᱱ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮ ᱡᱚᱠᱷᱚᱱ ᱥᱮᱞᱮᱫ ᱮᱱᱟ, ᱚᱱᱟ ᱛᱟᱭᱚᱢ ᱫᱚ ᱠᱤᱱᱛᱩ ᱟᱨᱦᱚᱸ ᱟᱹᱰᱤ ᱢᱟᱨᱟᱝ, ᱱᱚᱣᱟ ᱫᱚ ᱵᱟᱱ ᱜᱟᱰᱟ ᱫᱟᱜ ᱞᱮᱠᱟ ᱢᱤᱫᱴᱮᱡ ᱥᱟᱨᱥᱟᱣ ᱮᱱᱟ ᱡᱮ ᱱᱚᱣᱟ ᱯᱟᱛᱷᱟᱢ ᱱᱚᱝᱠᱟ ᱥᱟᱯᱲᱟᱣ ᱦᱩᱭᱩᱜᱼᱟ, ᱚᱞ ᱵᱤᱞ ᱦᱩᱭᱩᱜᱼᱟ, ᱟᱵᱚᱣᱟᱜ ᱥᱟᱶᱦᱮᱫ ᱱᱚᱣᱟ ᱛᱟᱞᱟᱛᱮ ᱡᱮᱦᱮᱛᱩ ᱟᱵᱚ ᱢᱤᱫᱴᱮᱡ ᱤᱭᱩᱱᱤᱵᱷᱟᱨᱥᱤᱴᱤ ᱥᱮ ᱠᱚᱞᱮᱡᱽ ᱥᱮ ᱯᱨᱟᱭᱢᱟᱨᱤ ᱞᱮᱵᱮᱞ ᱠᱚᱨᱮ, ᱥᱮᱠᱮᱱᱰᱟᱨᱤ ᱞᱮᱵᱮᱞ ᱠᱚᱨᱮ ᱚᱞᱚᱜ ᱯᱟᱲᱦᱟᱣ ᱜᱟᱱᱚᱜᱼᱟ, ᱱᱚᱜᱼᱚᱱᱟ ᱵᱷᱟᱵᱽᱱᱟ ᱡᱚᱠᱷᱚᱱ ᱥᱤᱨᱡᱟᱹᱣ ᱮᱱᱟ, ᱩᱱ ᱫᱚ ᱚᱞ ᱵᱤᱞ ᱞᱟᱹᱜᱤᱫ ᱮᱵᱚᱝ ᱯᱟᱛᱷᱟᱢ ᱩᱪᱷᱟᱹᱱ ᱞᱟᱹᱜᱤᱫ ᱟᱨᱦᱚᱸ ᱜᱚᱴᱟ ᱵᱷᱟᱨᱚᱛ ᱫᱤᱥᱚᱢ ᱨᱮ ᱱᱚᱜᱼᱚ ᱱᱚᱝᱠᱟ ᱟᱹᱰᱤ ᱟᱹᱰᱤ ᱢᱤᱫᱴᱮᱡ ᱡᱳᱣᱟᱨ ᱛᱮᱭᱟᱨ ᱮᱱᱟ ᱡᱮ ᱱᱚᱣᱟ ᱠᱚ ᱡᱟᱛᱮ ᱩᱪᱷᱟᱹᱱᱚᱜ ᱢᱟ, ᱯᱟᱛᱷᱟᱢ ᱛᱟᱞᱟᱛᱮ ᱟᱵᱚᱣᱟᱜ ᱥᱟᱶᱦᱮᱫ ᱢᱤᱫᱴᱮᱡ ᱥᱤᱨᱡᱟᱹᱜ ᱢᱟ ᱮᱵᱚᱝ ᱟᱨᱦᱚᱸ ᱠᱤᱥᱟᱹᱬᱚᱜ ᱢᱟ, ᱡᱟᱛᱮ ᱠᱚᱨᱮ ᱟᱵᱚᱣᱟᱜ ᱦᱚᱸ ᱮᱴᱟᱜ ᱯᱟᱹᱨᱥᱤ ᱞᱮᱠᱟ ᱡᱮᱞᱮᱠᱟ ᱩᱱᱠᱩᱣᱟᱜ ᱦᱚᱸ ᱥᱟᱶᱦᱮᱫ ᱢᱮᱱᱟᱜᱼᱟ, ᱥᱟᱶᱦᱮᱫ ᱨᱮᱱᱟᱜ ᱢᱩᱨᱟᱹᱭ ᱢᱮᱱᱟᱜᱼᱟ, ᱟᱵᱚᱣᱟᱜ ᱦᱚᱸ ᱡᱟᱛᱮ ᱚᱱᱠᱟ ᱥᱟᱶᱦᱮᱫ ᱨᱮᱱᱟᱜ ᱢᱩᱨᱟᱹᱭ ᱛᱮᱭᱟᱨᱚᱜ ᱢᱟ, ᱚᱱᱟ ᱢᱤᱫᱴᱮᱡ ᱩᱫᱽᱫᱳᱜᱽ ᱵᱷᱟᱵᱽᱱᱟ ᱪᱤᱱᱛᱟ ᱛᱮᱭᱟᱨ ᱮᱱᱟ᱾ ᱟᱨ ᱡᱟᱨ ᱡᱚᱱᱱᱚ ᱜᱮ ᱧᱮᱞᱚᱜ ᱠᱟᱱᱟ, ᱵᱤᱥᱮᱥ ᱠᱟᱭᱛᱮ ᱥᱟᱨᱡᱚᱢ ᱩᱢᱩᱞ ᱩᱱ ᱚᱠᱛᱮ, ᱡᱟᱦᱟᱸ ᱫᱚ ᱜᱚᱱᱮᱥ ᱢᱟᱨᱟᱱᱰᱤ, ᱚᱱᱟ ᱥᱟᱥᱟᱯᱲᱟᱣᱤᱡ, ᱩᱱᱤ ᱚᱸᱰᱮ ᱠᱷᱚᱱᱮ ᱮᱦᱚᱵ ᱠᱮᱫᱟ᱾ 2003 ᱠᱷᱚᱱ ᱵᱳᱞᱯᱩᱨ ᱠᱷᱚᱱ ᱩᱢᱩᱞ ᱯᱟᱛᱷᱟᱢ ᱱᱚᱣᱟ ᱪᱷᱟᱯᱟ ᱥᱚᱫᱚᱨ ᱮᱦᱚᱵ ᱮᱱᱟ᱾ ᱚᱱᱟ ᱥᱟᱶᱛᱮ ᱟᱞᱮ ᱦᱚᱸᱞᱮ ᱮᱦᱚᱵ ᱠᱮᱫᱟ ᱵᱟᱜᱽᱡᱩᱞ ᱯᱟᱛᱷᱟᱢ, ᱚᱱᱠᱟ ᱜᱮ ᱪᱷᱟᱯᱟ ᱥᱚᱫᱚᱨ ᱮᱱᱟ ᱪᱟᱸᱫᱚ ᱢᱟᱢᱟ, ᱵᱚᱨᱫᱷᱚᱢᱟᱱ ᱠᱷᱚᱱᱟᱜ ᱠᱩᱞᱦᱤ ᱫᱷᱩᱲᱤ᱾ ᱚᱱᱠᱟ ᱞᱮᱠᱟ ᱵᱷᱤᱱᱟᱹ ᱵᱷᱤᱱᱟᱹ ᱴᱚᱴᱷᱟ ᱠᱷᱚᱱ ᱱᱚᱣᱟ ᱫᱚ ᱠᱤᱱᱛᱩ ᱟᱨᱦᱚᱸ ᱟᱹᱰᱤ ᱡᱟᱹᱥᱛᱤ, ᱟᱭᱢᱟ ᱟᱭᱢᱟ ᱡᱟᱭᱜᱟ ᱠᱷᱚᱱ ᱱᱚᱝᱠᱟ ᱯᱟᱛᱷᱟᱢ᱾ ᱢᱮᱱᱠᱷᱟᱱ ᱱᱤᱭᱟᱹ ᱦᱚᱸ ᱧᱮᱞ ᱧᱟᱢ ᱮᱱᱟ ᱡᱮ ᱥᱚᱨᱠᱟᱨᱤ ᱜᱚᱲᱚ ᱜᱚᱯᱚᱲᱚ ᱵᱟᱹᱲᱛᱤᱭᱮᱱᱟ, ᱟᱨ ᱥᱚᱨᱠᱟᱨᱤ ᱜᱚᱲᱚ ᱜᱚᱯᱚᱲᱚ ᱛᱟᱦᱮᱱ ᱠᱷᱟᱱ ᱱᱚᱣᱟ ᱫᱚ ᱟᱸᱥ ᱜᱟᱱᱚᱜᱼᱟ ᱡᱮ ᱟᱨᱦᱚᱸ ᱵᱟᱹᱲᱛᱤ ᱱᱤᱭᱟᱹ ᱠᱚ ᱪᱟᱨᱪᱟ ᱤᱫᱤᱜᱼᱟ᱾ ᱢᱮᱱᱠᱷᱟᱱ ᱤᱧᱟᱹᱜ ᱠᱩᱠᱞᱤ ᱫᱚ ᱱᱤᱭᱟᱹ ᱠᱟᱱᱟ ᱡᱮ ᱡᱟᱦᱟᱸ ᱛᱤᱱᱟᱹᱜ ᱵᱚᱱ ᱟᱸᱥ ᱞᱮᱱᱟ, ᱡᱟᱦᱟᱸ ᱞᱮᱠᱟ ᱯᱩᱛᱷᱤ ᱫᱚ ᱵᱟᱝ, ᱯᱟᱛᱷᱟᱢ ᱠᱚᱨᱮᱱᱟᱜ ᱡᱟᱦᱟᱸ ᱞᱮᱠᱟ ᱵᱟᱹᱲᱛᱤ ᱞᱟᱹᱠ ᱛᱟᱦᱮᱸ ᱠᱟᱱᱟ, ᱚᱱᱟ ᱟᱸᱥ ᱯᱩᱨᱩᱱ ᱞᱮᱠᱟᱱᱟᱜ ᱠᱟᱹᱢᱤ ᱟᱵᱚ ᱠᱚ ᱫᱟᱨᱟᱭ ᱛᱮ ᱦᱩᱭ ᱟᱠᱟᱱᱟ, ᱦᱩᱭ ᱞᱮᱱᱟ? ᱵᱟᱝᱟ, ᱚᱱᱟ ᱫᱚ ᱟᱹᱰᱤ ᱥᱟᱹᱨᱤ ᱠᱟᱛᱷᱟ᱾ ᱡᱟᱦᱟᱸ ᱟᱵᱚᱣᱟᱜ ᱟᱸᱥ ᱛᱟᱦᱮᱸ ᱠᱟᱱᱟ, ᱵᱤᱥᱮᱥ ᱠᱟᱭᱛᱮ ᱡᱚᱠᱷᱚᱱ ᱵᱤᱵᱷᱤᱱᱱᱚ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱡᱚᱠᱷᱚᱱ ᱟᱵᱚᱣᱟᱜ ᱯᱟᱹᱨᱥᱤ ᱟᱛᱮ, ᱥᱟᱶᱦᱮᱫ ᱟᱛᱮ ᱡᱚᱠᱷᱚᱱ ᱚᱞᱚᱜ ᱯᱟᱲᱦᱟᱣ ᱪᱟᱞᱟᱜ ᱠᱟᱱᱟ, ᱮᱦᱚᱵ ᱟᱠᱟᱱᱟ, ᱚᱱᱟ ᱦᱤᱥᱟᱹᱵ ᱛᱮ ᱡᱮᱨᱚᱠᱚᱢ ᱵᱷᱟᱵᱮ ᱩᱪᱷᱟᱹᱱ ᱨᱮᱱᱟᱜ ᱢᱤᱫᱴᱮᱡ ᱞᱟᱹᱠᱛᱤ ᱛᱟᱦᱮᱸ ᱠᱟᱱᱟ, ᱚᱱᱟ ᱫᱚ ᱠᱤᱱᱛᱩ ᱵᱟᱝ ᱦᱩᱭ ᱞᱮᱱᱟ᱾ ᱵᱟᱝ ᱦᱩᱭ ᱨᱮᱱᱟᱜ ᱟᱭᱢᱟ ᱨᱚᱠᱚᱢ ᱠᱟᱨᱚᱱ ᱛᱟᱦᱮᱱᱟ, ᱚᱡᱮ ᱛᱟᱦᱮᱸ ᱫᱟᱲᱮᱭᱟᱜᱼᱟ᱾ ᱯᱟᱹᱦᱤᱞ ᱫᱚ ᱡᱟᱦᱟᱸᱭ ᱠᱚ ᱩᱪᱷᱟᱹᱱ ᱥᱚᱫᱚᱨ ᱮᱫᱟ, ᱱᱩᱠᱩ ᱥᱚᱨᱠᱟᱨ ᱯᱟᱦᱴᱟ ᱠᱷᱚᱱ ᱚᱱᱠᱟ ᱞᱮᱠᱟ ᱜᱚᱲᱚ ᱫᱟᱲᱮ, ᱯᱟᱹᱦᱤᱞ ᱡᱟᱦᱟᱸ ᱵᱷᱟᱵᱽᱱᱟ ᱪᱤᱱᱛᱟᱹ ᱦᱮᱱᱟᱜ ᱟᱠᱟᱫᱟ, ᱱᱚᱣᱟ ᱨᱮᱱᱟᱜ ᱫᱚ ᱢᱤᱫᱴᱮᱡ ᱯᱟᱛᱷᱟᱢ ᱩᱪᱷᱟᱹᱱ ᱢᱟᱱᱮ ᱜᱮᱛᱚ ᱢᱤᱫᱴᱮᱡ ᱯᱨᱚᱫᱷᱟᱱ ᱡᱟᱦᱟᱸ ᱡᱤᱱᱤᱥ ᱠᱟᱱᱟ, ᱚᱱᱟ ᱫᱚ ᱦᱩᱭᱩᱜ ᱠᱟᱱᱟ ᱠᱟᱹᱣᱰᱤ ᱫᱟᱲᱮ᱾ ᱥᱟᱶ ᱥᱟᱶᱛᱮ ᱡᱟᱦᱟᱸ ᱚᱞ ᱵᱤᱞ ᱧᱟᱢ, ᱚᱞ ᱵᱤᱞ ᱧᱟᱢ ᱨᱮᱱᱟᱜ ᱢᱤᱫᱴᱮᱡ ᱵᱷᱟᱵᱽᱱᱟ, ᱟᱨ ᱚᱱᱟ ᱥᱟᱶᱛᱮ ᱠᱟᱹᱣᱰᱤ ᱪᱷᱟᱯᱟ ᱥᱚᱫᱚᱨ ᱨᱮᱱᱟᱜ᱾ ᱟᱫᱚ ᱱᱚᱜᱼᱚ ᱱᱚᱣᱟ ᱚᱱᱠᱟ ᱞᱮᱠᱟ ᱡᱩᱫᱤ ᱜᱚᱲᱚ ᱫᱟᱲᱮ ᱥᱚᱨᱠᱟᱨ ᱯᱟᱦᱴᱟ ᱠᱷᱚᱱ ᱵᱟᱝ ᱧᱟᱢᱚᱜᱼᱟ, ᱛᱟᱦᱚᱞᱮ ᱠᱷᱟᱱ ᱢᱤᱫᱴᱮᱡ ᱯᱟᱛᱷᱟᱢ ᱫᱚ ᱪᱟᱞᱟᱣ ᱟᱹᱰᱤ ᱟᱱᱟᱴ ᱜᱮᱭᱟ᱾ ᱯᱟᱹᱴᱷᱩᱣᱟᱹ ᱠᱚᱣᱟᱜ ᱱᱚᱜᱼᱚ ᱱᱚᱣᱟ ᱴᱷᱤᱠ ᱴᱷᱟᱠ ᱯᱟᱛᱷᱟᱢ ᱠᱚᱨᱮ ᱯᱟᱥᱮᱡ ᱚᱠᱟ ᱨᱮᱪᱚ ᱩᱱᱠᱩᱣᱟᱜ ᱤᱱᱴᱟᱨᱮᱥᱴ, ᱩᱱᱠᱩᱣᱟᱜ ᱜᱚᱨᱚᱡᱽ ᱚᱱᱠᱟ ᱞᱮᱠᱟ ᱵᱟᱝ ᱛᱮᱭᱟᱨ ᱞᱮᱱᱟ᱾ ᱡᱟᱦᱟᱸ ᱯᱟᱛᱷᱟᱢ ᱩᱪᱷᱟᱹᱱᱚᱜ ᱠᱟᱱᱟ, ᱚᱱᱟ ᱨᱮᱱᱟᱜ ᱡᱟᱦᱟᱸ ᱠᱟᱱᱟ ᱠᱷᱚᱨᱚᱪ, ᱚᱱᱟ ᱠᱷᱚᱨᱚᱪ ᱡᱩᱫᱤ ᱵᱟᱝ ᱨᱩᱣᱟᱹᱲᱟ, ᱢᱤᱱᱤᱢᱟᱢ 50% ᱦᱚᱸ ᱡᱩᱫᱤ ᱵᱟᱝ ᱨᱩᱣᱟᱹᱲᱟ, ᱛᱟᱦᱚᱞᱮ ᱠᱷᱟᱱ ᱫᱚ ᱫᱚᱦᱲᱟ ᱛᱮ ᱚᱱᱟ ᱯᱟᱛᱷᱟᱢ ᱠᱤᱱᱛᱩ ᱩᱪᱷᱟᱹᱱ ᱟᱹᱰᱤ ᱟᱹᱰᱤ ᱮᱴᱠᱮᱴᱚᱬᱮ ᱜᱮᱭᱟ᱾ ᱟᱨ ᱚᱱᱟ ᱥᱟᱶ ᱥᱟᱶᱛᱮ ᱟᱨ ᱢᱤᱫᱴᱮᱡ ᱠᱟᱹᱣᱰᱤ ᱨᱮᱱᱟᱜ ᱥᱚᱢᱚᱥᱥᱟ, ᱟᱨ ᱚᱱᱟ ᱥᱟᱶᱛᱮ ᱦᱚᱭᱛᱳ ᱯᱟᱴᱷᱚᱠ ᱨᱮᱱᱟᱜ ᱥᱚᱢᱚᱥᱥᱟ, ᱚᱞᱵᱤᱞ ᱨᱮᱱᱟᱜ ᱥᱚᱢᱚᱥᱥᱟ, ᱱᱚᱜᱼᱚ ᱱᱟ ᱠᱚᱫᱚ ᱦᱩᱭᱩᱜ ᱠᱟᱱ ᱠᱷᱟᱹᱛᱤᱨ ᱛᱮ ᱯᱟᱥᱮᱡ ᱪᱚ ᱚᱠᱟ ᱞᱮᱠᱟ ᱚᱱᱟ ᱡᱟᱦᱟᱸ ᱟᱥ ᱛᱟᱦᱮᱸ ᱠᱟᱱᱟ, ᱚᱱᱟ ᱟᱥ ᱫᱚ ᱵᱟᱝ ᱯᱩᱨᱟᱹᱣ ᱞᱮᱱᱟ᱾ ᱢᱮᱱᱠᱷᱟᱱ ᱥᱚᱨᱮᱱ ᱜᱚᱢᱠᱮ, ᱯᱟᱹᱨᱥᱤ ᱦᱚᱠ ᱦᱤᱛ ᱨᱮ ᱥᱮᱞᱮᱫ ᱮᱱ ᱢᱟᱲᱟᱝ ᱩᱱᱫᱚ ᱥᱚᱨᱠᱟᱨᱤ ᱜᱚᱲᱚ ᱜᱚᱯᱚᱲᱚ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ᱾ ᱩᱱᱫᱚ ᱟᱵᱚᱣᱟᱜ ᱜᱚᱨᱚᱡᱽ ᱛᱮ, ᱟᱵᱚᱣᱟᱜ ᱠᱟᱹᱣᱰᱤ ᱠᱷᱚᱨᱪᱟ ᱠᱟᱛᱮᱫ ᱧᱮᱞᱚᱜᱚᱜ ᱠᱟᱱᱟ ᱟᱹᱰᱤ ᱡᱟᱹᱥᱛᱤ ᱯᱟᱛᱷᱟᱢ ᱠᱚᱵᱚᱱ ᱥᱚᱫᱚᱨ ᱞᱮᱫᱼᱟ᱾ ᱮᱠᱷᱟᱱ ᱤᱱᱟᱹ ᱥᱩᱢᱩᱝ ᱦᱚᱸ ᱵᱟᱝ, ᱧᱮᱞᱚᱜᱚᱜ ᱠᱟᱱᱟ ᱱᱤᱛᱚᱜᱟᱜ ᱚᱠᱛᱚ ᱨᱮ ᱯᱩᱛᱷᱤ ᱯᱟᱛᱷᱟᱢ ᱠᱚ, ᱟᱥᱚᱠᱟᱭᱛᱮ ᱯᱟᱛᱷᱟᱢ ᱠᱚ ᱥᱟᱨᱵᱷᱟᱨ ᱨᱮᱱᱟᱜ, ᱯᱟᱨᱥᱟᱞ ᱨᱮᱱᱟᱜ ᱚᱱᱟ ᱠᱟᱹᱢᱤ ᱠᱚᱦᱚᱸ ᱟᱥᱟᱱ ᱧᱚᱜ ᱟᱠᱟᱱᱟ᱾ ᱪᱷᱟᱯᱟ ᱨᱮᱱᱟᱜ ᱠᱟᱹᱢᱤ ᱠᱚᱦᱚᱸ ᱞᱟᱦᱟ ᱠᱷᱚᱱᱟᱜ ᱫᱚ ᱟᱞᱜᱟ ᱧᱚᱜ ᱟᱠᱟᱱᱟ᱾ ᱢᱤᱫ ᱯᱟᱹᱨᱥᱤ ᱢᱤᱫ ᱪᱤᱠᱤ ᱨᱮᱱᱟᱜ ᱡᱟᱦᱟᱸ ᱥᱞᱳᱜᱟᱱ, ᱤᱱᱟᱹ ᱪᱤᱠᱤ ᱵᱟᱲᱟᱭᱟᱱ ᱦᱚᱲ ᱦᱚᱸᱵᱚᱱ ᱵᱟᱹᱲᱛᱤ ᱟᱠᱟᱱᱟ᱾ ᱮᱱᱠᱷᱟᱱ ᱱᱤᱱᱟᱹᱜ ᱜᱟᱱ ᱟᱱᱟᱴ ᱥᱚᱞᱦᱮ ᱟᱠᱟᱱ ᱨᱮᱦᱚᱸ ᱚᱠᱟ ᱚᱠᱟ ᱟᱱᱟᱴ ᱠᱚᱫᱚ ᱱᱤᱛ ᱦᱚᱸ ᱛᱟᱦᱮᱸᱭᱮᱱ ᱜᱮᱭᱟ᱾ ᱢᱟᱱᱮ ᱤᱧᱟᱹᱜ ᱠᱩᱠᱞᱤ ᱫᱚ ᱱᱚᱣᱟ ᱠᱟᱱᱟ ᱡᱮ ᱮᱱᱠᱷᱟᱱ ᱢᱟ ᱟᱹᱰᱤ ᱵᱟᱹᱲᱛᱤ ᱵᱮᱥ ᱡᱟᱭᱜᱟ ᱨᱮ, ᱢᱟᱲᱟᱝ ᱠᱷᱚᱱᱟᱜ ᱢᱟ ᱱᱤᱛᱚᱜ ᱢᱟ ᱟᱨᱚ ᱵᱟᱹᱲᱛᱤ ᱵᱮᱥ ᱡᱟᱭᱜᱟ ᱨᱮ ᱢᱮᱱᱟᱜ ᱵᱚᱱᱟ, ᱱᱤᱛᱚᱜ ᱢᱟ ᱟᱨᱚ ᱵᱟᱹᱲᱛᱤ ᱪᱟᱨᱪᱟ ᱦᱩᱭᱩᱜ ᱫᱚᱨᱠᱟᱨ ᱛᱟᱦᱮᱸ ᱠᱟᱱᱟ᱾ ᱦᱮᱸ, ᱚᱱᱟ ᱫᱚ ᱴᱷᱤᱠ ᱠᱟᱱ ᱜᱮᱭᱟ᱾ ᱢᱮᱱᱠᱷᱟᱱ ᱩᱱ ᱚᱠᱛᱚ ᱫᱚ ᱢᱤᱫᱴᱮᱡ ᱟᱵᱚᱣᱟᱜ ᱢᱤᱫᱴᱮᱡ, ᱢᱟᱱᱮ, ᱱᱚᱝᱠᱟ ᱢᱤᱫᱴᱮᱡ, ᱢᱟᱱᱮ, ᱛᱮᱛᱟᱝ ᱛᱟᱦᱮᱸ ᱠᱟᱱᱟ, ᱢᱤᱫᱴᱮᱡ ᱵᱷᱤᱛᱨᱤ ᱠᱷᱚᱱ ᱢᱤᱫᱴᱮᱡ, ᱢᱟᱱᱮ, ᱱᱚᱝᱠᱟ ᱞᱮᱠᱟᱱᱟᱜ ᱢᱤᱫᱴᱮᱡ ᱠᱚᱭ ᱛᱟᱦᱮᱸ ᱠᱟᱱᱟ ᱡᱮ ᱟᱵᱚᱣᱟᱜ ᱯᱟᱹᱨᱥᱤ ᱱᱚᱜᱼᱚ ᱱᱚᱣᱟ ᱚᱞ ᱵᱤᱞ ᱛᱟᱞᱟᱛᱮ, ᱟᱵᱚᱣᱟᱜ ᱯᱟᱛᱷᱟᱢ ᱛᱟᱞᱟᱛᱮ ᱥᱮ ᱟᱨᱦᱚᱸ ᱮᱴᱟᱜ ᱮᱴᱟᱜ ᱯᱚᱛᱚᱵ ᱠᱚ ᱛᱟᱞᱟᱛᱮ ᱟᱵᱚ ᱡᱩᱫᱤ ᱥᱚᱨᱠᱟᱨ ᱴᱷᱮᱱ ᱵᱚᱱ ᱩᱫᱩᱜ ᱫᱟᱲᱮᱭᱟᱜᱼᱟ, ᱱᱚᱜᱼᱚᱭ ᱱᱩᱱᱟᱹᱜ ᱜᱟᱱ ᱛᱟᱞᱮ ᱟᱞᱮᱭᱟᱜ ᱯᱟᱛᱷᱟᱢ ᱢᱮᱱᱟᱜᱼᱟ, ᱱᱚᱝᱠᱟ ᱞᱮᱠᱟ ᱩᱪᱷᱟᱹᱱᱚᱜ ᱠᱟᱱᱟ ᱥᱮ ᱱᱚᱜᱼᱚ ᱱᱚᱝᱠᱟ ᱯᱩᱛᱷᱤ ᱯᱚᱛᱚᱵ ᱢᱮᱱᱟᱜ ᱛᱟᱞᱮᱭᱟ, ᱚᱱᱟ ᱢᱤᱫᱴᱮᱡ ᱪᱟᱲ ᱛᱟᱦᱮᱸ ᱠᱟᱱᱟ ᱵᱷᱤᱛᱨᱤ ᱠᱷᱚᱱ, ᱢᱤᱫᱴᱮᱡ ᱨᱮᱸᱜᱮᱡ ᱛᱟᱦᱮᱸ ᱠᱟᱱᱟ᱾ ᱢᱮᱱᱠᱷᱟᱱ ᱡᱚᱠᱷᱚᱱ ᱜᱮ ᱚᱱᱟ ᱟᱵᱚ ᱥᱩᱡᱳᱜᱽ ᱵᱚᱱ ᱧᱟᱢ ᱠᱮᱫᱟ, ᱟᱵᱚ ᱡᱚᱠᱷᱚᱱ ᱚᱱᱟ ᱚᱥᱴᱚᱢ ᱛᱚᱯᱚᱥᱤᱞ ᱨᱮ ᱟᱵᱚᱣᱟᱜ ᱯᱟᱹᱨᱥᱤ ᱥᱮᱞᱮᱫ ᱮᱱᱟ, ᱞᱮᱠᱷᱟᱭᱮᱱᱟ, ᱩᱱᱫᱚ ᱚᱠᱟ ᱨᱮᱪᱚ ᱟᱵᱚ ᱟᱵᱟᱨ ᱯᱟᱥᱮᱡ ᱵᱚᱱ, ᱢᱟᱱᱮ, ᱜᱟᱰᱚᱨ ᱧᱚᱜ ᱮᱱᱟ᱾ ᱮᱱᱠᱷᱟᱱ ᱟᱢᱫᱚᱢ ᱞᱟᱹᱭᱮᱫᱼᱟ, ᱤᱱᱟᱹ ᱯᱟᱹᱨᱥᱤ ᱥᱮᱞᱮᱫ ᱛᱟᱞᱟ ᱛᱮᱜᱮ ᱟᱵᱚ ᱠᱚ ᱢᱩᱫᱽᱨᱮ ᱢᱤᱫᱴᱮᱱ ᱚᱠᱟ ᱴᱷᱮᱱ ᱪᱚᱝ ᱢᱚᱱᱮ ᱫᱷᱤᱨᱯᱩᱨᱚᱜ ᱨᱮᱱᱟᱜ, ᱢᱤᱫᱴᱮᱱ ᱢᱚᱱᱮ ᱛᱤᱨᱯᱤᱛ ᱩᱛᱟᱹᱨᱮᱱ ᱨᱮᱱᱟᱜ ᱢᱤᱫᱴᱮᱱ ᱱᱚᱣᱟ ᱯᱷᱤᱞᱤᱝᱥ ᱦᱮᱡ ᱮᱱᱟ ᱯᱟᱞᱮᱱ᱾ ᱦᱮᱸ, ᱱᱤᱛᱚᱝ ᱫᱚ ᱢᱚᱱᱮ ᱦᱩᱭᱩᱜ ᱠᱟᱱᱟ ᱡᱮ ᱱᱚᱣᱟ ᱫᱚ ᱥᱚᱝᱵᱤᱫᱷᱟᱱ ᱨᱮ ᱥᱤᱠᱨᱤᱛᱤᱭ ᱧᱟᱢ ᱠᱮᱫᱟ, ᱟᱫᱚ ᱦᱟᱸᱜ ᱡᱟ ᱠᱤᱪᱷᱩ ᱥᱚᱨᱠᱟᱨ ᱜᱮ ᱯᱟᱥᱮᱡ ᱱᱚᱣᱟ ᱫᱚᱭ ᱠᱟᱹᱢᱤᱭᱟ᱾ ᱟᱨ ᱚᱱᱟ ᱥᱟᱶ ᱥᱟᱶᱛᱮ ᱡᱟᱦᱟᱸ ᱦᱩᱭᱩᱜ ᱠᱟᱱᱟ, ᱥᱟᱦᱤᱛᱛᱚ ᱮᱠᱟᱰᱮᱢᱤ ᱡᱟᱦᱟᱸ ᱮᱣᱟᱨᱰ ᱮᱢ ᱮᱦᱚᱵ ᱮᱱᱟ, ᱥᱮ ᱱᱚᱰᱮ ᱯᱚᱱᱚᱛ ᱠᱷᱚᱱ ᱦᱚᱸ ᱵᱷᱤᱱᱟᱹ ᱵᱷᱤᱱᱟᱹ ᱥᱤᱨᱯᱟᱹ ᱮᱢ ᱮᱦᱚᱵ ᱮᱱᱟ, ᱩᱱ ᱫᱚ ᱯᱟᱥᱮᱡ ᱠᱤᱪᱷᱩ ᱠᱤᱪᱷᱩ ᱱᱚᱜᱼᱚ ᱱᱚᱝᱠᱟᱱ ᱚᱱᱚᱞᱤᱭᱟᱹ ᱠᱚᱫᱚ ᱠᱚ ᱦᱩᱫᱤᱥ ᱠᱮᱫᱟ, ᱤᱧ ᱫᱚ ᱪᱮᱫᱟᱜ ᱚᱱᱟ ᱚᱱᱠᱟ ᱞᱮᱠᱟ ᱯᱟᱛᱷᱟᱢ ᱨᱮᱧ ᱠᱳᱞᱟ ᱥᱮ ᱥᱟᱥᱟᱯᱲᱟᱣᱤᱡ ᱴᱷᱮᱱ ᱤᱧ ᱠᱳᱞᱟ, ᱚᱱᱟ ᱵᱟᱝ ᱠᱟᱛᱮᱫ ᱡᱩᱫᱤ ᱤᱧ ᱚᱱᱠᱟ ᱞᱮᱠᱟ ᱯᱩᱛᱷᱤ ᱟᱠᱟᱨ ᱛᱮᱜᱤᱧ ᱪᱷᱟᱯᱟᱭᱟ, ᱛᱟᱦᱚᱞᱮ ᱢᱤᱫᱴᱮᱡ ᱥᱤᱨᱯᱟᱹ ᱧᱟᱢ ᱨᱮᱱᱟᱜ ᱢᱤᱫᱴᱮᱡ ᱫᱟᱣ ᱤᱧ ᱧᱟᱢᱟ ᱮᱠᱟᱰᱮᱢᱤ ᱠᱷᱚᱱ, ᱫᱤᱞᱞᱤ ᱥᱟᱦᱤᱛᱛᱚ ᱮᱠᱟᱰᱮᱢᱤ ᱠᱷᱚᱱ, ᱥᱮ ᱱᱚᱣᱟ ᱯᱚᱥᱪᱤᱢ ᱵᱚᱝᱜᱚ ᱜᱩᱱᱤᱡᱚᱱ ᱥᱚᱢᱵᱚᱨᱫᱷᱚᱱᱟ, ᱥᱮ ᱟᱨᱦᱚᱸ ᱮᱴᱟᱜ ᱮᱴᱟᱜ ᱥᱤᱨᱯᱟᱹ ᱦᱮᱱᱟᱜ ᱠᱟᱫᱟ᱾ ᱚᱱᱮ ᱚᱱᱟ ᱴᱷᱟᱶ ᱨᱮ ᱩᱱᱠᱩ ᱠᱚ ᱦᱩᱫᱤᱥ ᱠᱮᱫᱟ, ᱚᱸᱰᱮ ᱵᱟᱝ ᱠᱳᱞ ᱠᱟᱛᱮᱫ ᱤᱧ ᱯᱩᱛᱷᱤ ᱟᱠᱟᱨ ᱛᱮᱜᱤᱧ ᱪᱷᱟᱯᱟᱭᱟ᱾ ᱯᱟᱥᱮᱡ ᱱᱚᱜᱼᱚ ᱱᱚᱣᱟ ᱦᱚᱸ ᱢᱤᱫᱴᱮᱡ ᱚᱡᱮ ᱠᱟᱱᱟ᱾ ᱚᱱᱟ ᱥᱟᱶ ᱥᱟᱶᱛᱮ ᱟᱨ ᱢᱤᱫᱴᱮᱡ ᱢᱟᱨᱟᱝ, ᱢᱤᱫᱴᱮᱡ ᱢᱟᱨᱟᱛᱛᱚᱠ ᱡᱟᱦᱟᱸ ᱡᱤᱱᱤᱥ ᱠᱟᱱᱟ ᱱᱤᱛᱚᱝ ᱫᱚ, ᱡᱟᱦᱟᱸ ᱫᱚ ᱨᱤᱰᱟᱨ ᱠᱚ ᱮᱵᱚᱝ ᱨᱟᱭᱴᱟᱨ ᱠᱚᱣᱟᱜ ᱢᱤᱫᱴᱮᱡ ᱟᱹᱰᱤ ᱢᱟᱨᱟᱝ ᱯᱨᱚᱵᱞᱮᱢ ᱠᱟᱱᱟ, ᱱᱚᱣᱟ ᱫᱚ ᱦᱩᱭᱩᱜ ᱠᱟᱱᱟ ᱢᱳᱵᱟᱭᱤᱞ ᱯᱷᱳᱱ ᱨᱮᱱᱟᱜ ᱚᱛᱤᱨᱤᱠᱛᱚ ᱡᱟᱦᱟᱸ ᱵᱮᱵᱚᱦᱟᱨ, ᱡᱟᱦᱟᱸ ᱫᱚ ᱥᱮᱫᱟᱭ ᱢᱤᱫᱴᱮᱡ ᱨᱟᱹᱭ ᱛᱟᱦᱮᱸ ᱠᱟᱱᱟ ᱡᱮ ᱴᱨᱮᱱ ᱨᱮ, ᱵᱟᱥ ᱨᱮ, ᱡᱟᱦᱟᱸ ᱨᱮ ᱫᱩᱲᱩᱵ ᱠᱟᱛᱮᱫ ᱟᱵᱚ ᱫᱚ ᱠᱚᱲᱟ ᱠᱚ, ᱠᱩᱲᱤ ᱠᱚ ᱥᱮ ᱡᱟᱦᱟᱸᱭ ᱜᱮ ᱟᱵᱚ ᱫᱚ ᱯᱟᱛᱷᱟᱢ ᱵᱚᱱ ᱯᱟᱲᱦᱟᱣᱮᱫ ᱛᱟᱦᱮᱱᱟ᱾ ᱡᱟᱦᱟᱸ ᱠᱷᱚᱱᱮᱢ ᱧᱟᱢ ᱟᱠᱟᱫᱟ ᱢᱟᱨᱮ ᱯᱟᱛᱷᱟᱢ, ᱱᱟᱣᱟ ᱯᱟᱛᱷᱟᱢ, ᱚᱱᱟ ᱯᱟᱛᱷᱟᱢ ᱢᱤᱫᱴᱮᱡ ᱯᱟᱲᱦᱟᱣ ᱨᱮᱱᱟᱜ ᱢᱤᱫᱴᱮᱡ ᱥᱩᱡᱳᱜᱽ ᱛᱟᱦᱮᱸ ᱠᱟᱱᱟ᱾ ᱢᱮᱱᱠᱷᱟᱱ ᱱᱤᱛᱚᱝ ᱢᱳᱵᱟᱭᱤᱞ ᱨᱮᱱᱟᱜ ᱱᱚᱝᱠᱟ ᱢᱤᱫᱴᱮᱡ ᱵᱟᱹᱲᱤᱡ ᱚᱨᱥᱚᱝ ᱛᱮᱭᱟᱨ ᱟᱠᱟᱱᱟ, ᱡᱟᱦᱟᱸ ᱵᱟᱹᱲᱤᱡ ᱚᱨᱥᱚᱝ ᱛᱮᱫᱚ ᱱᱚᱝᱠᱟ ᱞᱮᱠᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱯᱟᱲᱦᱟᱣ ᱡᱚᱝ ᱟᱨ ᱵᱟᱝᱠᱷᱟᱱ ᱵᱟᱰᱟᱭ ᱡᱚᱝ ᱨᱮᱱᱟᱜ ᱮᱴᱟᱜ ᱮᱴᱟᱜ ᱡᱟᱦᱟᱸ ᱫᱩᱣᱟᱹᱨ ᱠᱚ, ᱤᱱᱟᱹ ᱠᱚ ᱵᱟᱹᱲᱛᱤ ᱡᱷᱤᱡ ᱤᱫᱤᱭᱮᱱ ᱛᱮ, ᱢᱮᱛᱟᱜ ᱢᱮ ᱱᱚᱝᱠᱟ ᱰᱤᱡᱤᱴᱟᱞᱟᱭᱡᱮᱥᱚᱱ ᱟᱨ ᱵᱟᱝᱠᱷᱟᱱ ᱥᱳᱥᱟᱞ ᱢᱤᱰᱤᱭᱟ ᱨᱮᱱᱟᱜ ᱡᱩᱜᱽ ᱦᱮᱡ ᱮᱱᱛᱮ ᱱᱚᱣᱟ ᱨᱮᱱᱟᱜ ᱚᱨᱥᱚᱝ ᱟᱵᱚᱣᱟᱜ ᱯᱟᱛᱷᱟᱢ ᱥᱟᱯᱲᱟᱣ ᱠᱟᱹᱢᱤ ᱨᱮᱦᱚᱸ ᱯᱟᱲᱟᱣ ᱮᱱᱟ᱾ ᱱᱤᱭᱟᱹ ᱢᱤᱫᱴᱮᱱ ᱟᱱᱟᱴ ᱠᱟᱱᱟ᱾ ᱱᱚᱝᱠᱟᱱᱟᱜ ᱟᱨᱦᱚᱸ ᱟᱱᱟᱴ ᱠᱚ ᱵᱟᱵᱚᱫ ᱛᱮᱞᱟᱝ ᱜᱟᱞᱢᱟᱨᱟᱣᱟ᱾ ᱟᱵᱚᱣᱟᱜ ᱯᱟᱛᱷᱟᱢ ᱥᱟᱯᱲᱟᱣ ᱠᱟᱹᱢᱤ ᱠᱚᱨᱮ ᱱᱤᱛᱚᱜᱟᱜ ᱦᱚᱵᱤᱜᱚᱛ ᱵᱟᱵᱚᱫ ᱛᱮᱞᱟᱝ ᱜᱟᱞᱢᱟᱨᱟᱣᱟ᱾ ᱫᱚᱥᱟᱨ ᱦᱟᱹᱴᱤᱧ ᱨᱮ ᱟᱨᱦᱚᱸ ᱟᱢ ᱥᱟᱞᱟᱜ ᱧᱟᱯᱟᱢ ᱦᱩᱭᱩᱜᱼᱟ᱾ ᱢᱟ, ᱛᱮᱦᱮᱧ ᱫᱚ ᱱᱤᱱᱟᱹᱜ ᱦᱟᱹᱵᱤᱡ ᱜᱮ᱾ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱥᱟᱱᱛᱟᱲᱤ ᱥᱟᱶᱦᱮᱫ ᱯᱟᱛᱷᱟᱢ ᱨᱮᱭᱟᱜ ᱱᱤᱛᱚᱜᱟᱜ ᱦᱚᱵᱤᱜᱚᱛ ᱱᱚᱣᱟ ᱥᱟᱛᱟᱢ ᱵᱟᱵᱚᱛ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱚᱯᱚᱲ ᱨᱮᱫᱚ ᱠᱤᱱ ᱛᱟᱦᱮᱸ ᱠᱟᱱᱟ ᱥᱤᱵᱩ ᱥᱚᱨᱮᱱ ᱟᱨ ᱥᱩᱛᱞᱟᱞ ᱥᱚᱨᱮᱱ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱤᱱᱟᱹ ᱵᱮᱜᱚᱨ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱵᱟᱹᱥᱭᱟᱹᱢ 12 ᱴᱟᱲᱟᱝ 30 ᱴᱤᱲᱤᱡ ᱠᱷᱚᱱ 1 ᱵᱟᱡᱟᱜ ᱦᱟᱹᱵᱤᱡ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱤᱠᱤᱱ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾